ᱦᱚᱲ ᱜᱮ ᱵᱟᱠᱚ ᱞᱮᱠᱷᱟᱭᱮᱫ ᱞᱮᱭᱟ, ᱦᱟᱥᱟ ᱡᱚᱢᱤ ᱢᱟ ᱵᱟᱹᱱᱩᱜ ᱛᱟᱞᱮ, ᱟᱪᱪᱷᱟ, ᱚᱱᱟ ᱞᱟᱭᱤᱴ ᱢᱟᱨᱥᱟᱞ ᱠᱚ ᱵᱟᱹᱱᱩᱜᱼᱟ᱾ ᱮᱠᱪᱩᱭᱮᱞᱤ ᱱᱚᱰᱮ ᱤᱞᱮᱠᱴᱨᱤᱥᱤᱴᱤ ᱦᱚᱸ ᱵᱟᱠᱚ ᱯᱨᱚᱵᱷᱟᱭᱤᱰ ᱟᱠᱟᱫ ᱠᱚᱣᱟ, ᱨᱟᱥᱚᱱ ᱠᱟᱨᱰ ᱢᱮᱱᱟᱜᱼᱟ᱾ ᱵᱟᱹᱧ ᱵᱩᱰᱷᱤᱭᱮᱱ᱾ ᱦᱮᱸ᱾ ᱟᱫᱚ ᱚᱱᱛᱮ ᱨᱮ ᱦᱟᱸᱜ ᱠᱚ ᱧᱮᱞᱟ᱾ ᱧᱮᱞ ᱠᱚᱣᱟ ᱠᱚ ᱦᱟᱸᱜ᱾ ᱚᱠᱟᱨᱮ ᱟᱫ ᱪᱟᱞᱟᱣ ᱠᱟᱱᱟ? ᱱᱤᱛᱚᱝ ᱫᱚ ᱡᱤᱵᱚᱱ ᱥᱟᱨᱟ ᱵᱟᱧᱪᱟᱣ ᱮᱢ ᱛᱟᱦᱮᱸᱭᱮᱱᱟ ᱟᱢ ᱫᱚ᱾ ᱢᱤᱫᱴᱟᱝ ᱢᱤᱫᱴᱟᱝ ᱡᱟᱭᱜᱟ ᱨᱮ ᱱᱚᱝᱠᱟ ᱦᱚᱸ ᱦᱩᱭᱩᱜ ᱜᱮᱭᱟ, ᱡᱟᱦᱟᱸ ᱴᱷᱮᱱ ᱫᱚ ᱢᱟᱱᱮ ᱟᱵᱚ ᱥᱟᱱᱛᱟᱲ ᱦᱚᱲ, ᱡᱟᱦᱟᱸ ᱥᱟᱱᱛᱟᱲ ᱦᱚᱲ ᱠᱟᱱᱟ ᱵᱚᱱ, ᱵᱟᱴ ᱢᱤᱢᱤᱫ ᱴᱷᱮᱱ ᱱᱚᱝᱠᱟ ᱡᱟᱭᱜᱟ ᱢᱮᱱᱟᱜᱼᱟ, ᱡᱟᱦᱟᱸ ᱴᱷᱮᱱ ᱫᱚ ᱟᱹᱫᱤᱵᱟᱹᱥᱤ ᱠᱚ ᱢᱮᱛᱟ ᱠᱚᱣᱟ, ᱚᱠᱟ ᱴᱷᱮᱱ ᱫᱚ ᱥᱤᱰᱩᱞ ᱴᱨᱟᱭᱤᱵᱽ ᱠᱚ ᱢᱮᱛᱟ ᱠᱚᱣᱟ, ᱚᱠᱟ ᱴᱷᱮᱱ ᱫᱚ ᱟᱹᱰᱤ ᱵᱷᱮᱜᱟᱨ ᱧᱩᱛᱩᱢ ᱠᱚ ᱫᱚᱦᱚ ᱠᱟᱜᱼᱟ᱾ ᱟᱨ ᱤᱧ ᱟᱯᱮ ᱡᱚᱛᱚ ᱦᱚᱲᱤᱧ ᱢᱮᱛᱟ ᱯᱮᱭᱟ, ᱡᱟᱦᱟᱸ ᱟᱯᱮ ᱫᱤᱥᱚᱢ ᱨᱮᱭᱟᱜ ᱡᱟᱦᱟᱸ ᱠᱚᱱᱟ ᱨᱮᱜᱮ ᱯᱮ ᱛᱟᱦᱮᱸᱭᱮᱱ, ᱡᱟᱦᱟᱸ ᱠᱚᱬ ᱨᱮᱯᱮ ᱛᱟᱦᱮᱸᱭᱮᱱ, ᱟᱯᱮ ᱫᱷᱚᱨᱚ ᱡᱟᱦᱟᱸᱭ ᱛᱤᱥᱮ ᱠᱩᱞᱤ ᱯᱮᱭᱟ, ᱟᱯᱮ ᱫᱚ ᱪᱤᱞᱤ ᱠᱟᱱᱟ ᱯᱮ, ᱛᱚ ᱟᱯᱮ ᱫᱚ ᱞᱟᱹᱭ ᱯᱮ, "ᱟᱞᱮ ᱫᱚ ᱥᱟᱱᱛᱟᱲ ᱠᱟᱱᱟᱞᱮ᱾" ᱟᱹᱫᱤᱵᱟᱹᱥᱤ ᱫᱚ ᱡᱚᱛᱚ ᱜᱮᱠᱚ ᱛᱟᱦᱮᱸ ᱠᱚᱜ ᱜᱮᱭᱟ, ᱵᱟᱴ ᱟᱞᱮ ᱫᱚ ᱟᱹᱫᱤᱵᱟᱹᱥᱤ ᱢᱟ ᱟᱹᱫᱤᱵᱟᱹᱥᱤ ᱜᱮ, ᱡᱚᱛᱚ ᱜᱮ ᱟᱹᱫᱤᱵᱟᱹᱥᱤ, ᱵᱟᱴ ᱟᱞᱮ ᱫᱚᱞᱮ ᱥᱟᱱᱛᱟᱲ ᱠᱟᱱᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱤᱧ ᱱᱚᱣᱟ ᱠᱟᱛᱷᱟ ᱞᱟᱹᱭ ᱨᱮᱭᱟᱜ ᱨᱤᱡᱮᱱ ᱫᱚ ᱱᱚᱣᱟ ᱠᱟᱱᱟ, ᱡᱚᱠᱷᱚᱱ ᱱᱤᱛᱚᱝ ᱦᱚᱸ ᱤᱧ ᱢᱤᱫᱴᱟᱝ ᱵᱷᱮᱜᱟᱨ ᱟᱹᱛᱩ ᱛᱮ ᱚᱨᱩᱱᱟᱪᱚᱞ ᱯᱨᱚᱫᱮᱥ ᱨᱮ ᱢᱤᱱᱟᱹᱧᱟ, ᱡᱟᱦᱟᱸ ᱠᱤ ᱟᱵᱚ ᱜᱩᱞᱟᱢᱤ ᱴᱟᱭᱤᱢ ᱛᱟᱦᱮᱸ ᱞᱮᱱᱟ, ᱢᱚᱛᱞᱚᱵ ᱚᱱᱟ ᱴᱟᱭᱤᱢ ᱨᱮ ᱜᱩᱞᱟᱢᱤ ᱦᱩᱭᱩᱜ ᱠᱟᱱ ᱛᱟᱦᱮᱸᱫ, ᱵᱟᱰᱟᱭ ᱜᱮᱭᱟ ᱯᱮ, ᱦᱚᱲᱟᱜ ᱟᱱᱰᱟᱨ ᱨᱮ, ᱢᱟᱱᱮ ᱵᱨᱤᱴᱤᱥ ᱟᱱᱰᱟᱨ ᱨᱮ ᱠᱟᱹᱢᱤ ᱠᱟᱛᱮ ᱟᱠᱚ ᱮᱢᱟ ᱟᱠᱚ ᱠᱟᱱ ᱛᱟᱦᱮᱸᱫ, ᱟᱨ ᱡᱟᱥᱴ ᱡᱚᱢ ᱟᱨ ᱟᱹᱥᱩᱞᱚᱜ ᱞᱮᱠᱟ ᱥᱤᱪᱩᱭᱮᱥᱚᱱ ᱛᱟᱦᱮᱸ ᱞᱮᱱᱟ᱾ ᱟᱨ ᱛᱮᱦᱮᱧ ᱤᱧ ᱡᱟᱦᱟᱸ ᱟᱹᱛᱩᱧ ᱦᱮᱡ ᱟᱠᱟᱱᱟ, ᱚᱸᱰᱮᱱᱟᱜ ᱥᱴᱳᱨᱤ ᱦᱚᱸ ᱥᱮᱢ ᱚᱱᱠᱟ ᱜᱮ ᱥᱮᱱᱚᱜ ᱠᱟᱱᱟ᱾ ᱡᱟᱦᱟᱸ ᱦᱟᱥᱟ ᱨᱮ ᱚᱲᱟᱜ ᱨᱮᱠᱚ ᱛᱟᱦᱮᱱ ᱠᱟᱱᱟ, ᱚᱱᱟ ᱵᱷᱟᱲᱟ ᱛᱮᱠᱚ ᱛᱟᱦᱮᱱ ᱠᱟᱱᱟ, ᱦᱚᱲᱟᱜ ᱡᱟᱭᱜᱟ, ᱢᱚᱛᱞᱚᱵ 40 ᱥᱟᱞ ᱦᱩᱭᱮᱱᱟ, 40 ᱥᱟᱞ ᱦᱩᱭᱮᱱᱟ ᱱᱚᱰᱮ ᱢᱮᱱᱟᱜ ᱠᱚᱣᱟ, ᱢᱮᱱᱠᱷᱟᱱ ᱟᱠᱚᱣᱟᱜ ᱱᱤᱡᱮᱨᱟᱜ ᱡᱟᱭᱜᱟ ᱱᱤᱛᱚᱝ ᱫᱷᱟᱹᱵᱤᱡ ᱵᱟᱹᱱᱩᱜ ᱟᱹᱱᱤᱡ᱾ ᱪᱟᱥ ᱦᱚᱸᱠᱚ ᱪᱟᱥᱟ, ᱵᱟᱴ ᱟᱠᱚ ᱠᱚ, ᱡᱟᱦᱟᱸ ᱵᱷᱮᱜᱟᱨ ᱡᱟᱹᱛ ᱦᱚᱲ ᱦᱮᱱᱟᱜ ᱠᱚᱣᱟ, ᱩᱱᱠᱩ ᱠᱚ ᱤᱫᱤᱭᱟ᱾ ᱵᱟᱴ ᱩᱱᱠᱩ ᱴᱷᱮᱱ ᱦᱚᱸ ᱰᱚᱠᱩᱢᱮᱱᱴᱥ ᱫᱚ ᱵᱟᱹᱱᱩᱜ ᱟᱹᱱᱤᱡ, ᱡᱟᱥᱴ ᱱᱚᱝᱠᱟ ᱵᱚᱛᱚᱨ ᱫᱷᱚᱢᱠᱟᱣ ᱦᱚᱪᱚ ᱠᱟᱛᱮ ᱚᱱᱠᱟ᱾ ᱛᱚ ᱱᱚᱣᱟ ᱟᱹᱛᱩ ᱨᱮ ᱱᱟᱦᱟᱜ ᱵᱚᱱ ᱜᱟᱞᱢᱟᱨᱟᱣᱟ᱾ ᱟᱨ ᱡᱟᱦᱟᱸᱧ ᱞᱟᱹᱭ ᱠᱮᱜᱼᱟ, ᱡᱟᱦᱟᱸ ᱞᱮᱠᱟ ᱟᱵᱚ ᱫᱚ ᱥᱟᱱᱛᱟᱲ ᱠᱟᱱᱟ ᱵᱚᱱ, ᱡᱟᱦᱟᱸᱭ ᱜᱮ ᱞᱟᱹᱭ ᱯᱮ, ᱡᱚᱠᱷᱚᱱ ᱤᱧ ᱱᱚᱰᱮᱧ ᱥᱮᱴᱮᱨ ᱞᱮᱱᱟ ᱵᱚᱥ ᱥᱴᱚᱯ ᱨᱮ, ᱤᱧ ᱦᱚᱲᱤᱧ ᱠᱩᱞᱤᱭᱮᱫ ᱠᱚᱣᱟ, "ᱱᱚᱰᱮ ᱥᱟᱱᱛᱟᱲ ᱠᱚ ᱛᱟᱦᱮᱱ ᱜᱮᱭᱟ ᱠᱤ?" ᱢᱮᱱᱟ ᱠᱚ, "ᱵᱟᱝᱟ᱾" ᱟᱫᱚ ᱡᱚᱠᱷᱚᱱ ᱱᱚᱰᱮᱧ ᱠᱩᱞᱤᱭᱮᱫ ᱠᱚᱣᱟ, "ᱟᱯᱮ ᱫᱚ ᱪᱮᱫ ᱠᱚ ᱢᱮᱛᱟ ᱯᱮᱭᱟ?" ᱛᱚ ᱠᱚ ᱢᱮᱱᱟ, "ᱟᱞᱮ ᱫᱚ ᱟᱹᱫᱤᱵᱟᱹᱥᱤ ᱠᱚ ᱢᱮᱛᱟ ᱞᱮᱭᱟ᱾" ᱟᱹᱫᱤᱵᱟᱹᱥᱤ ᱢᱟ ᱡᱚᱛᱚ ᱜᱮ ᱟᱹᱫᱤᱵᱟᱹᱥᱤ ᱢᱮᱱᱟᱜ ᱠᱚᱣᱟ᱾ ᱟᱨ ᱦᱚᱞᱟ ᱡᱟᱦᱟᱸ ᱞᱮᱠᱟ ᱢᱤᱫᱴᱟᱝ ᱟᱹᱛᱩᱧ ᱥᱮᱱ ᱞᱮᱱᱟ ᱵᱷᱟᱹᱭ, ᱚᱸᱰᱮ ᱥᱟᱱᱛᱟᱲ ᱨᱚᱲ ᱢᱟᱱᱮ ᱢᱟᱞᱚᱴ ᱪᱟᱵᱟ ᱟᱠᱟᱱᱟ᱾ ᱛᱚ ᱱᱚᱝᱠᱟ ᱥᱤᱪᱩᱭᱮᱥᱚᱱ ᱭᱟ ᱱᱚᱝᱠᱟ ᱡᱟᱭᱜᱟ ᱨᱮᱧ ᱥᱮᱴᱮᱨᱚᱜᱼᱟ ᱢᱮᱱᱛᱮ ᱤᱧ ᱵᱟᱹᱧ ᱵᱟᱲᱟᱭ ᱛᱟᱦᱮᱸᱫ᱾ ᱦᱮᱡ ᱠᱟᱛᱮ ᱯᱩᱨᱟᱹ ᱥᱚᱠ ᱟᱠᱟᱱᱟᱹᱧ᱾ ᱟᱨ ᱢᱚᱛᱞᱚᱵ ᱩᱱᱟᱹᱜ ᱠᱷᱟᱨᱟᱯ ᱥᱤᱪᱩᱭᱮᱥᱚᱱ ᱨᱮ ᱱᱚᱰᱮ ᱟᱠᱚᱣᱟᱜ ᱦᱚᱲᱟᱜ ᱞᱟᱭᱤᱯᱷ ᱥᱮᱱᱚᱜ ᱠᱟᱱᱟ᱾ ᱟᱨ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱲᱟᱜ ᱠᱟᱱᱟ ᱱᱚᱰᱮᱱᱟᱜ᱾ ᱟᱨ ᱱᱩᱠᱩ ᱱᱚᱰᱮᱱ ᱦᱮᱱᱟᱜ ᱠᱚᱣᱟ, ᱟᱨ ᱱᱚᱣᱟ ᱫᱚ ᱛᱟᱠᱚ ᱚᱲᱟᱜ ᱠᱟᱱᱟ᱾ ᱟᱨ ᱡᱚᱛᱚ ᱠᱷᱚᱱ ᱡᱟᱦᱟᱸ ᱜᱚᱜᱚ ᱦᱚᱲ ᱢᱮᱱᱟᱭᱟ, ᱡᱚᱛᱚ ᱠᱷᱚᱱ ᱢᱟᱨᱮ ᱦᱚᱲ, ᱩᱱᱤ ᱫᱚ ᱱᱩᱭ ᱠᱟᱱᱟᱭ᱾ ᱢᱟᱱᱮ ᱱᱩᱭᱟᱜ ᱡᱚᱠᱷᱚᱱ, ᱟᱫᱚ ᱜᱤᱫᱽᱨᱟᱹ ᱠᱷᱚᱱ ᱜᱮ ᱱᱚᱰᱮ ᱦᱮᱡ ᱞᱮᱱᱟᱢ ᱥᱮ ᱛᱤᱥ? ᱞᱟᱹᱴᱩ ᱠᱟᱛᱮ ᱜᱤᱧ ᱦᱮᱡ ᱟᱠᱟᱱᱟ, ᱜᱤᱫᱽᱨᱟᱹ ᱫᱚ ᱢᱟᱱᱮ ᱱᱚᱰᱮ ᱠᱚ ᱦᱟᱨᱟᱭᱮᱱ ᱛᱤᱧᱟᱹ᱾ ᱵᱟᱝ, ᱟᱢ ᱜᱤᱫᱽᱨᱟᱹ ᱡᱚᱠᱷᱟᱜ ᱡᱟᱦᱟᱸ ᱛᱤᱱᱟᱹᱜ ᱮᱢ ᱩᱭᱦᱟᱹᱨ ᱛᱤᱭᱳᱜ ᱜᱮᱭᱟ, ᱚᱠᱟᱨᱮ ᱟᱢᱟᱜ ᱡᱟᱱᱟᱢ ᱭᱟ, ᱚᱠᱟᱨᱮ ᱯᱮ ᱛᱟᱦᱮᱸ ᱞᱮᱱᱟ ᱟᱯᱮ ᱜᱚᱜᱚ ᱵᱟᱵᱟ ᱠᱚ? ᱚᱱᱮ ᱚᱱᱠᱟ ᱫᱟᱹᱲ ᱫᱟᱹᱲ ᱛᱮ ᱵᱟᱹᱵᱩ ᱪᱮᱫ ᱢᱮᱱᱟ, ᱤᱭᱟᱹ, ᱞᱟᱦᱟ ᱫᱚ ᱦᱟᱸᱰᱮ ᱞᱮ ᱛᱟᱦᱮᱸ ᱠᱟᱱᱟ ᱥᱟᱱᱛᱤᱯᱩᱨ, ᱤᱭᱟᱹ, ᱠᱩᱢᱲᱤ ᱠᱟᱴᱟ, ᱵᱟᱝ? ᱚᱸᱰᱮ ᱠᱷᱚᱡ ᱞᱮ ᱦᱮᱡ ᱮᱱᱟ᱾ ᱯᱩᱨᱩᱞᱤᱭᱟᱹ? ᱟᱥᱟᱢ? ᱦᱮᱸ, ᱟᱥᱟᱢ ᱜᱮ᱾ ᱟᱪᱪᱷᱟ, ᱛᱟᱯᱚᱨᱮ ᱜᱚᱜᱚ ᱵᱟᱵᱟ ᱛᱟᱠᱚ ᱱᱚᱰᱮ ᱠᱚ ᱟᱹᱜᱩ ᱠᱮᱫ ᱯᱮᱭᱟ? ᱤᱧ ᱜᱮ ᱜᱤᱫᱽᱨᱟᱹᱧ ᱟᱹᱜᱩ ᱠᱮᱫ ᱠᱚᱣᱟ ᱠᱟᱹᱴᱤᱡ ᱚᱦᱚ, ᱜᱮ᱾ ᱚᱸᱰᱮ ᱵᱟᱯᱞᱟ ᱠᱟᱛᱮ ᱜᱮ? ᱦᱮᱸ᱾ ᱟᱪᱪᱷᱟ, ᱟᱪᱪᱷᱟ᱾ ᱟᱹᱞᱤᱧ ᱱᱚᱰᱮ ᱡᱩᱨᱤᱯᱩᱨᱤ ᱦᱟᱲᱟᱢ ᱵᱩᱰᱷᱤ ᱞᱤᱧ ᱦᱮᱡ ᱞᱮᱱᱟ, ᱱᱚᱰᱮ ᱜᱮᱞᱤᱧ ᱦᱟᱥᱟ ᱞᱤᱧ ᱴᱟᱺᱰᱤ ᱠᱮᱫᱟ, ᱦᱚᱲᱟᱜ ᱦᱟᱥᱟ ᱱᱟᱪᱟᱨ ᱠᱟᱨᱚᱱ ᱛᱮ᱾ ᱦᱮᱸ, ᱦᱮᱸ᱾ ᱚᱠᱟᱨᱮ ᱥᱩᱠ ᱥᱟᱱᱛᱤ ᱦᱩᱭᱩᱜᱼᱟ, ᱚᱸᱰᱮ ᱜᱮᱛᱚᱢ ᱧᱤᱨ ᱵᱟᱲᱟᱭᱟ᱾ ᱟᱪᱪᱷᱟ᱾ ᱪᱮᱫ ᱠᱚᱦᱚᱸ ᱵᱟᱹᱱᱩᱜᱼᱟ᱾ ᱦᱩᱸ᱾ ᱥᱮᱫᱟᱭ ᱜᱚᱜᱚ ᱵᱟᱵᱟ ᱫᱚ ᱪᱮᱫ ᱞᱮᱠᱟ ᱠᱟᱫᱟ ᱠᱚ, ᱦᱟᱥᱟ ᱡᱚᱢᱤ ᱪᱮᱫ ᱞᱮᱠᱟ ᱠᱟᱫᱟ ᱠᱚ, ᱚᱠᱟ ᱠᱷᱚᱡ ᱠᱚ ᱟᱹᱜᱩ ᱠᱮᱫ ᱞᱮᱭᱟ, ᱟᱞᱮ ᱫᱚ ᱟᱹᱥᱩᱞᱚᱜ ᱞᱟᱹᱜᱤᱫ ᱱᱚᱛᱮ ᱞᱮ ᱦᱮᱡ ᱟᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱱᱚᱰᱮ ᱠᱚ ᱞᱟᱹᱭ ᱠᱮᱫᱟ, "ᱴᱟᱺᱰᱤᱭᱟᱵᱚᱱ, ᱡᱚᱢ ᱯᱮ, ᱧᱩᱭ ᱯᱮ, ᱛᱟᱦᱮᱱᱟᱯᱮ᱾" ᱦᱩᱸ᱾ ᱚᱠᱚᱭ ᱵᱟᱲᱟᱭ ᱠᱟᱱᱟ ᱡᱮ ᱱᱩᱱᱟᱹᱜ ᱠᱚᱥᱴᱚ ᱦᱩᱭᱩᱜᱼᱟ, ᱛᱟᱭᱚᱢ ᱛᱮ ᱦᱟᱥᱟ ᱡᱚᱢᱤ ᱵᱟᱞᱮ ᱧᱟᱢᱟ, ᱚᱱᱟ ᱢᱟ ᱵᱟᱞᱮ ᱵᱟᱲᱟᱭ ᱠᱟᱱ᱾ ᱦᱩᱸ᱾ ᱟᱵᱚ ᱫᱚ ᱱᱤᱛᱚᱜ ᱥᱩᱠ ᱵᱚᱱ ᱟᱹᱭᱠᱟᱹᱣ ᱫᱟ, ᱠᱟᱹᱢᱤᱭ ᱫᱟᱵᱚᱱ, ᱡᱚᱢ ᱫᱟᱵᱚᱱ, ᱚᱱᱟ ᱞᱮ ᱵᱟᱲᱟᱭ ᱠᱟᱱ ᱛᱟᱦᱮᱱᱟ᱾ ᱦᱩᱸ᱾ ᱟᱫᱚ ᱟᱞᱮ ᱠᱚᱣᱟᱜ ᱫᱤᱱ ᱢᱟ ᱵᱤᱛᱟᱹᱣ ᱛᱮ ᱱᱤᱛᱚᱜ ᱫᱚ ᱜᱤᱫᱽᱨᱟᱹ ᱠᱚᱣᱟᱜ ᱦᱟᱞᱚᱛ ᱪᱮᱫ ᱞᱮ ᱦᱩᱭᱩᱜᱼᱟ, ᱚᱱᱟ ᱠᱚ ᱢᱟᱱᱮ ᱪᱤᱱᱛᱟᱹ ᱨᱮᱭᱟᱜ, ᱦᱮᱸ, ᱵᱷᱟᱵᱽᱱᱟ ᱨᱮᱭᱟᱜ᱾ ᱜᱚᱡ ᱮᱱᱟ ᱠᱚ, ᱤᱧ ᱥᱚᱸᱜᱮ ᱨᱮᱱ ᱡᱚᱛᱚ ᱠᱚ ᱜᱚᱡ ᱮᱱᱟ᱾ ᱦᱩᱸ᱾ ᱤᱧ ᱜᱮ ᱢᱟᱱᱮ ᱢᱤᱱᱟᱹᱧᱟ᱾ ᱟᱪᱪᱷᱟ, ᱟᱪᱪᱷᱟ, ᱴᱷᱤᱠ᱾ ᱚᱱᱮ ᱚᱱᱠᱟ ᱜᱮ ᱢᱟᱱᱮ ᱱᱚᱰᱮᱱᱟᱜ ᱴᱷᱟᱶ ᱢᱟᱱᱮ ᱵᱟᱞᱮ ᱧᱟᱢ ᱮᱫᱟ ᱮᱠᱟᱞ᱾ ᱟᱞᱮ ᱫᱚ ᱦᱚᱲ ᱜᱮ ᱵᱟᱠᱚ ᱞᱮᱠᱷᱟᱭᱮᱫ ᱞᱮᱭᱟ, ᱦᱟᱥᱟ ᱡᱚᱢᱤ ᱢᱟ ᱵᱟᱹᱱᱩᱜ ᱛᱟᱞᱮ᱾ ᱟᱪᱪᱷᱟ, ᱚᱱᱟ ᱞᱟᱭᱤᱴ ᱢᱟᱨᱥᱟᱞ ᱠᱚ ᱵᱟᱹᱱᱩᱜᱼᱟ᱾ ᱮᱠᱪᱩᱭᱮᱞᱤ ᱱᱚᱰᱮ ᱤᱞᱮᱠᱴᱨᱤᱥᱤᱴᱤ ᱦᱚᱸ ᱵᱟᱠᱚ ᱯᱨᱳᱵᱷᱟᱭᱤᱰ ᱟᱠᱟᱫ ᱠᱚᱣᱟ, ᱨᱟᱥᱚᱱ ᱠᱟᱨᱰ ᱢᱮᱱᱟᱜᱼᱟ᱾ ᱢᱟᱱᱮ ᱟᱯᱮ ᱴᱷᱤᱠᱟᱹᱭ ᱯᱮ, ᱱᱤᱛᱚᱝᱟᱜ ᱴᱟᱭᱤᱢ ᱨᱮ ᱡᱟᱦᱟᱸ ᱥᱚᱨᱠᱟᱨ ᱢᱮᱱᱟᱜ ᱠᱚᱣᱟ, ᱩᱱᱠᱩ ᱠᱚ ᱢᱮᱱᱮᱫᱼᱟ, ᱟᱨ ᱥᱳᱪᱟᱞᱚᱭ ᱢᱟ, ᱢᱟᱱᱮ ᱡᱟᱦᱟᱸ ᱯᱟᱭᱠᱷᱟᱱᱟ ᱠᱚ ᱛᱟᱦᱮᱱᱟ, ᱜᱚᱵᱷᱢᱮᱱᱴᱟᱜ ᱚᱲᱟᱜ ᱢᱮᱱᱟᱜᱼᱟ, ᱜᱚᱵᱷᱢᱮᱱᱴ ᱡᱟᱦᱟᱸ ᱚᱲᱟᱜ ᱮ ᱯᱨᱳᱵᱷᱟᱭᱤᱰ ᱮᱫᱼᱟ, ᱚᱱᱟ ᱦᱚᱸ ᱵᱟᱹᱱᱩᱜᱼᱟ ᱱᱚᱰᱮ, ᱚᱠᱟ ᱴᱷᱮᱱ ᱦᱚᱸ ᱵᱟᱹᱱᱩᱜᱼᱟ᱾ ᱱᱚᱣᱟ ᱮᱨᱤᱭᱟ ᱨᱮ ᱡᱟᱦᱟᱸ ᱛᱤᱱᱟᱹᱜ ᱥᱟᱱᱛᱟᱲ ᱚᱲᱟᱜ ᱢᱮᱱᱟᱜᱼᱟ, ᱚᱠᱚᱭ ᱴᱷᱮᱱ ᱦᱚᱸ ᱵᱟᱹᱱᱩᱜᱼᱟ᱾ ᱡᱚᱛᱚ ᱡᱟᱦᱟᱸ ᱱᱚᱝᱠᱟ ᱵᱩᱥᱩᱵ ᱚᱲᱟᱜ ᱟᱨ ᱱᱚᱝᱠᱟᱱᱟᱜ ᱴᱤᱱᱟᱹ ᱚᱲᱟᱜ ᱯᱮ ᱧᱟᱢᱟ, ᱟᱨ ᱱᱚᱝᱠᱟᱱᱟᱜ ᱚᱲᱟᱜ ᱯᱮ ᱧᱟᱢᱟ᱾ ᱟᱨ ᱤᱞᱮᱠᱴᱨᱤᱥᱤᱴᱤ ᱦᱚᱸ ᱵᱟᱹᱱᱩᱜ ᱟᱹᱱᱤᱡ᱾ ᱱᱚᱰᱮ ᱥᱳᱞᱟᱨ ᱢᱮᱱᱟᱜᱼᱟ, ᱧᱮᱞ ᱧᱟᱢ ᱫᱟᱲᱮᱭᱟᱜ ᱠᱟᱱᱟ ᱯᱮ, ᱚᱱᱟ ᱛᱮᱠᱚ ᱛᱟᱦᱮᱱ ᱠᱟᱱᱟ᱾ ᱢᱟᱱᱮ 2023 ᱨᱮᱦᱚᱸ ᱦᱚᱲ ᱱᱚᱝᱠᱟ ᱥᱤᱪᱩᱭᱮᱥᱚᱱ ᱨᱮᱠᱚ ᱛᱟᱦᱮᱱ ᱠᱟᱱᱟ, ᱢᱟᱱᱮ ᱪᱤᱱᱛᱟᱹ ᱫᱟᱲᱮᱭᱟᱜ ᱠᱟᱱᱟ ᱯᱮ᱾ ᱟᱵᱚ ᱢᱟ ᱪᱷᱟᱰᱚ ᱚᱱᱛᱮ ᱨᱮ ᱟᱴᱞᱤᱥᱴ ᱤᱞᱮᱠᱴᱨᱤᱥᱤᱴᱤ ᱢᱮᱱᱟᱜᱼᱟ, ᱡᱚᱢᱟᱜ ᱢᱮᱱᱟᱜᱼᱟ, ᱡᱚᱛᱚᱣᱟᱜ ᱴᱷᱤᱠ ᱴᱷᱟᱠ ᱜᱮᱭᱟ, ᱢᱚᱴᱟᱢᱩᱴᱤ ᱢᱤᱫᱴᱟᱝ ᱞᱟᱭᱤᱯᱷ ᱢᱮᱱᱟᱜᱼᱟ᱾ ᱵᱟᱴ ᱱᱚᱰᱮᱱᱟᱜ ᱥᱤᱪᱩᱭᱮᱥᱚᱱ ᱧᱮᱞ ᱯᱮ᱾ ᱟᱨ ᱱᱩᱠᱩ ᱵᱷᱟᱹᱜᱤ ᱚᱲᱟᱜ ᱦᱚᱸ ᱵᱟᱠᱚ ᱵᱮᱱᱟᱣ ᱫᱟᱲᱮᱭᱟᱜᱼᱟ, ᱪᱮᱫᱟᱜ ᱥᱮ ᱫᱷᱚᱨᱚ ᱵᱷᱟᱹᱜᱤ ᱚᱲᱟᱜ ᱠᱚ ᱵᱮᱱᱟᱣ ᱠᱮᱜᱼᱟ, ᱴᱟᱠᱟ ᱯᱩᱭᱥᱟᱹ ᱠᱷᱚᱨᱪᱟ ᱠᱟᱛᱮ, ᱮᱴᱟᱜ ᱦᱚᱲ ᱡᱟᱦᱟᱸᱭᱟᱜ ᱱᱟᱦᱟᱜ ᱡᱟᱹᱢᱤᱱ ᱢᱮᱱᱟᱜᱼᱟ ᱱᱚᱰᱮ, ᱩᱱᱠᱩ ᱠᱚ ᱢᱮᱱᱟ ᱟᱢ, ᱢᱟᱱᱮ ᱦᱩᱰᱤᱧ ᱡᱟᱹᱛᱤ ᱦᱩᱭ ᱠᱟᱛᱮ, ᱢᱟᱱᱮ ᱱᱚᱝᱠᱟ ᱠᱚ ᱢᱮᱱᱟ, ᱟᱢ ᱱᱚᱝᱠᱟᱱ ᱚᱲᱟᱜ ᱮᱢ ᱵᱮᱱᱟᱣᱮᱫᱼᱟ ᱟᱨ ᱚᱸᱰᱮ ᱠᱷᱚᱱ ᱠᱚ ᱞᱟᱜᱟ ᱠᱚᱣᱟ᱾ ᱚᱱᱠᱟ ᱦᱚᱸ ᱦᱩᱭᱩᱜ ᱠᱟᱱᱟ᱾ ᱚᱱᱠᱟ ᱜᱮ ᱦᱩᱭᱩᱜᱼᱟ᱾ ᱦᱳᱭ, ᱛᱚ ᱚᱱᱟ ᱠᱷᱟᱹᱛᱤᱨ ᱱᱩᱠᱩ ᱚᱱᱟ ᱵᱚᱛᱚᱨ ᱛᱮ ᱢᱟᱨᱟᱝ ᱫᱷᱟᱨᱟ ᱠᱤ ᱵᱮᱥ ᱫᱷᱟᱨᱟ ᱚᱲᱟᱜ ᱦᱚᱸ ᱵᱟᱠᱚ ᱵᱮᱱᱟᱣᱮᱫᱼᱟ, ᱠᱷᱟᱹᱞᱤ ᱴᱮᱢᱯᱳᱨᱟᱨᱤ, ᱦᱟᱸ, ᱚᱲᱟᱜ ᱟᱠᱟᱫ ᱞᱮ, ᱢᱮᱱᱟᱜ ᱞᱮᱭᱟ, ᱠᱟᱹᱢᱤ ᱠᱮᱜᱼᱟ ᱠᱚ, ᱡᱚᱢ ᱠᱮᱜᱼᱟ ᱠᱚ, ᱵᱟᱧᱪᱟᱣ ᱞᱮᱠᱟ, ᱡᱟᱦᱟᱸ ᱞᱮᱠᱟ ᱤᱱᱠᱟ ᱜᱮ, ᱤᱱᱠᱟ ᱜᱮ᱾ ᱵᱨᱤᱴᱤᱥ ᱟᱢᱚᱞ ᱨᱮ ᱡᱟᱦᱟᱸ ᱞᱮᱠᱟ ᱛᱟᱦᱮᱸ ᱞᱮᱱᱟ ᱚᱱᱠᱟ ᱜᱮ᱾ ᱟᱨ ᱚᱞ ᱯᱟᱲᱦᱟᱣ ᱠᱤᱪᱷᱩ ᱜᱟᱱ ᱱᱚᱰᱮ ᱫᱟᱫᱟ ᱛᱟᱠᱚ ᱠᱚ ᱯᱟᱲᱦᱟᱣ ᱵᱟᱲᱟᱜ ᱠᱟᱱ ᱜᱮᱭᱟ, ᱵᱟᱴ ᱱᱚᱰᱮᱱᱟᱜ ᱥᱤᱪᱩᱭᱮᱥᱚᱱ ᱚᱱᱠᱟ ᱠᱤ ᱮᱡᱩᱠᱮᱥᱚᱱ ᱨᱮᱦᱚᱸ ᱯᱨᱚᱯᱟᱨᱞᱤ ᱪᱮᱫ ᱦᱚᱸ ᱵᱟᱹᱱᱩᱜ ᱟᱹᱱᱤᱡ᱾ ᱟᱨ ᱱᱚᱰᱮ ᱫᱷᱚᱨᱚ ᱥᱟᱺᱜᱤᱧ ᱥᱟᱺᱜᱤᱧ ᱫᱷᱟᱹᱵᱤᱡ ᱦᱟᱱᱛᱮ ᱯᱮ ᱠᱚᱭᱚᱜᱟ, ᱚᱲᱟᱜ ᱟᱹᱰᱤ ᱥᱟᱺᱜᱤᱧ, ᱱᱚᱛᱮ ᱫᱚ ᱠᱷᱮᱛ ᱢᱮᱱᱟᱜᱼᱟ᱾ ᱟᱨ ᱱᱚᱛᱮ ᱡᱚᱛᱚ ᱱᱩᱠᱩ ᱜᱮ ᱠᱷᱮᱛᱤᱭᱮᱫᱼᱟ ᱠᱚ, ᱵᱟᱴ ᱩᱱᱠᱩ ᱚᱱᱟ ᱨᱮᱭᱟᱜ ᱦᱚᱸ ᱯᱟᱨᱥᱮᱱᱴᱮᱡᱽ ᱡᱟᱦᱟᱸ ᱡᱟᱭᱜᱟ ᱢᱟᱹᱞᱤᱠ ᱢᱮᱱᱟᱜ ᱠᱚᱣᱟ ᱩᱱᱠᱩ ᱮᱢ ᱦᱩᱭᱩᱜᱼᱟ᱾ ᱱᱚᱰᱮ ᱢᱤᱫᱴᱟᱝ ᱚᱲᱟᱜ ᱢᱮᱱᱟᱜᱼᱟ ᱟᱨ ᱦᱟᱱᱛᱮ ᱨᱮ ᱟᱹᱰᱤ ᱥᱟᱺᱜᱤᱧ ᱥᱟᱺᱜᱤᱧ ᱫᱷᱟᱹᱵᱤᱡ ᱚᱲᱟᱜ ᱢᱮᱱᱟᱜᱼᱟ᱾ ᱢᱟᱱᱮ ᱚᱛ ᱦᱟᱥᱟ ᱠᱚᱫᱚ ᱰᱷᱮᱨ ᱜᱮᱭᱟ, ᱟᱠᱚ ᱜᱮ ᱦᱮᱡ ᱠᱟᱛᱮ ᱠᱚ ᱥᱟᱯᱷᱟ ᱞᱮᱜᱼᱟ, ᱥᱟᱯᱷᱟ ᱠᱟᱛᱮ ᱱᱚᱰᱮ ᱠᱚ ᱚᱲᱟᱜ ᱠᱟᱛᱮ ᱠᱚ ᱛᱟᱦᱮᱸ ᱞᱮᱱᱟ, ᱪᱟᱥ ᱢᱟ ᱟᱠᱚ ᱠᱚ ᱪᱟᱥᱟ, ᱵᱟᱴ ᱚᱱᱟ ᱡᱟᱦᱟᱸ ᱞᱮᱠᱟ ᱢᱟᱱᱮ ᱫᱤᱠᱩ ᱠᱚ ᱪᱮᱫ ᱠᱚ ᱪᱤᱠᱟᱹ ᱠᱮᱜᱼᱟ, ᱱᱚᱣᱟ ᱫᱚ ᱤᱧᱟᱹᱜ ᱦᱟᱥᱟ ᱠᱟᱱᱟ, ᱵᱷᱟᱜᱽ ᱟᱱᱟ ᱠᱚ, ᱱᱚᱣᱟ ᱫᱟᱨᱮ ᱠᱷᱚᱱ ᱡᱟᱦᱟᱸ ᱞᱮᱠᱟ ᱟᱠᱚ ᱠᱚ ᱞᱟᱹᱭᱮᱫ ᱛᱟᱦᱮᱸ, ᱱᱚᱣᱟ ᱫᱟᱨᱮ ᱠᱷᱚᱱ ᱦᱟᱱᱟ ᱫᱟᱨᱮ ᱫᱷᱟᱹᱵᱤᱡ ᱫᱚ ᱤᱧᱟᱹᱜ ᱠᱟᱱᱟ᱾ ᱛᱚ ᱚᱱᱠᱟ ᱜᱮ᱾ ᱛᱚ ᱢᱚᱴᱟᱢᱩᱴᱤ ᱱᱚᱣᱟ ᱮᱨᱤᱭᱟ ᱨᱮᱫᱚ ᱛᱤᱱᱟᱹᱜ ᱥᱟᱱᱛᱟᱲ ᱢᱮᱱᱟᱜ ᱠᱚᱣᱟ? ᱠᱷᱟᱹᱞᱤ ᱱᱤᱭᱟᱹ ᱟᱹᱛᱩ ᱨᱮᱭᱟᱜ? ᱵᱟᱝᱟ, ᱱᱤᱭᱟᱹ ᱫᱚ ᱵᱟᱝ, ᱟᱯᱮ ᱱᱤᱭᱟᱹ ᱮᱨᱤᱭᱟ ᱢᱟᱱᱮ᱾ ᱦᱮᱸ᱾ ᱟᱭᱢᱟ ᱢᱮᱱᱟᱜ ᱠᱚᱣᱟ, ᱢᱮᱱ ᱞᱮᱠᱷᱟᱡ ᱢᱟᱛᱮ ᱦᱟᱸᱰᱮ ᱱᱟᱰᱮ ᱢᱮᱱᱟᱜ ᱟᱠᱟᱫ ᱠᱚᱣᱟ ᱟᱵᱚ ᱦᱚᱲ᱾ 1500 ᱜᱟᱱ ᱢᱮᱱᱟᱜ ᱟᱠᱟᱫ ᱠᱚᱣᱟ᱾ ᱟᱪᱪᱷᱟ, ᱟᱪᱪᱷᱟ᱾ ᱱᱤᱭᱟᱹ ᱥᱩᱨ ᱮᱨᱤᱭᱟ ᱨᱮ᱾ ᱟᱫᱚ ᱱᱚᱰᱮ ᱫᱚ ᱟᱵᱚ ᱥᱟᱱᱛᱟᱲ ᱪᱮᱫ ᱞᱮᱠᱟ ᱠᱚ ᱧᱮᱞ ᱠᱚᱣᱟ ᱮᱠᱪᱩᱭᱮᱞ ᱨᱮ? ᱤᱧ ᱢᱟ ᱜᱤᱫᱽᱨᱟᱹ ᱵᱮᱲᱟ ᱱᱚᱝᱠᱟ ᱦᱚᱸᱧ ᱮᱠᱥᱯᱤᱨᱤᱭᱮᱱᱥ ᱟᱠᱟᱫᱼᱟ ᱟᱹᱰᱤ ᱜᱟᱱ, ᱢᱟᱱᱮ ᱱᱚᱝᱠᱟ ᱟᱠᱚᱣᱟᱜ ᱰᱷᱮᱠᱚᱡ ᱠᱷᱚᱱ ᱫᱟᱜ ᱦᱚᱸ ᱵᱟᱢ ᱟᱹᱜᱩ ᱫᱟᱲᱮᱭᱟᱜᱼᱟ᱾ ᱥᱮᱠᱮᱱᱰ ᱡᱤᱱᱤᱥ, ᱩᱱᱠᱩ ᱡᱚᱴᱮᱫ, ᱱᱚᱝᱠᱟ ᱡᱚᱴᱮᱫ ᱡᱟᱦᱟᱱᱟᱜ ᱜᱮ ᱟᱠᱚ ᱚᱲᱟᱜ ᱦᱚᱸ ᱵᱟᱢ ᱥᱮᱱ, ᱚᱱᱠᱟ ᱟᱹᱰᱤ ᱜᱟᱱ ᱡᱤᱱᱤᱥ ᱤᱧ ᱮᱠᱥᱯᱤᱨᱤᱭᱮᱱᱥ ᱟᱠᱟᱫᱼᱟ᱾ ᱛᱚ ᱱᱚᱰᱮ ᱪᱮᱫ ᱞᱮᱠᱟ ᱠᱚ ᱧᱮᱞ ᱠᱚᱣᱟ ᱟᱵᱚᱨᱮᱱ ᱥᱟᱱᱛᱟᱲ ᱠᱚ? ᱥᱟᱱᱛᱟᱲ ᱨᱮᱥᱯᱮᱠᱴ ᱛᱤᱱᱟᱹᱜ ᱢᱮᱱᱟᱜᱼᱟ? ᱨᱮᱥᱯᱮᱠᱴ ᱫᱚ ᱵᱟᱹᱱᱩᱜ ᱟᱠᱟᱫᱼᱟ ᱱᱚᱰᱮ ᱫᱚ᱾ ᱟᱪᱪᱷᱟ᱾ ᱟᱵᱚ ᱥᱟᱱᱛᱟᱲ ᱦᱚᱲ ᱠᱚᱣᱟᱜ ᱫᱚ, ᱟᱹᱫᱤᱵᱟᱹᱥᱤᱭᱟᱜ ᱫᱚ ᱤᱱᱟᱹᱜ ᱨᱮᱥᱯᱮᱠᱴ ᱵᱟᱹᱱᱩᱜ ᱟᱠᱟᱫᱼᱟ᱾ ᱟᱪᱪᱷᱟ᱾ ᱡᱟᱦᱟᱸ ᱨᱮᱜᱮ ᱰᱟᱦᱟᱨ ᱛᱮᱢ ᱪᱟᱞᱟᱜ ᱨᱮᱦᱚᱸ, ᱡᱟᱦᱟᱸᱭ ᱮᱴᱟᱜ ᱡᱟᱹᱛ ᱮ ᱫᱷᱟᱢᱠᱟᱣ ᱢᱮᱭᱟ, ᱪᱤᱠᱟ ᱢᱮᱭᱟ, ᱥᱮ ᱡᱟᱦᱟᱱᱟᱜ ᱨᱚᱲ ᱨᱮᱭᱟᱜ ᱦᱚᱸ ᱢᱚᱡᱽ ᱛᱮ ᱡᱟᱦᱟᱱ ᱵᱷᱮᱞᱩ ᱤᱭᱟᱹ ᱵᱟᱹᱱᱩᱜᱼᱟ ᱢᱟᱱᱮ᱾ ᱟᱹᱰᱤ ᱫᱷᱟᱢᱠᱟᱣ ᱠᱟᱛᱮ ᱜᱮ ᱠᱩᱞᱤ ᱢᱮᱭᱟ, "ᱳᱭ, ᱠᱳᱛ ᱯᱚᱨ ᱟᱭᱤᱥ ᱦᱮ?" ᱟᱪᱪᱷᱟ᱾ ᱥᱮ, ᱢᱚᱛᱞᱚᱵ, ᱡᱟᱦᱟᱱᱟᱜ ᱦᱚᱸ ᱟᱢ, ᱢᱚᱛᱞᱚᱵ, ᱩᱥᱟᱹᱨᱟ ᱵᱟᱭ ᱤᱭᱟᱹ ᱦᱚᱪᱚ ᱟᱢᱟ᱾ ᱟᱪᱪᱷᱟ, ᱟᱪᱪᱷᱟ᱾ ᱟᱨ ᱱᱚᱰᱮ ᱟᱸᱡᱚᱢᱮᱫ ᱛᱟᱦᱮᱸᱫ ᱤᱧ ᱢᱮᱨᱚᱢ ᱠᱚᱠᱚ ᱠᱩᱢᱵᱽᱲᱩ ᱠᱚᱣᱟ ᱛᱟᱯᱮ ᱪᱮᱫ ᱤᱭᱟᱹ ᱠᱚ, ᱦᱩᱲᱩ ᱠᱚ, ᱟᱨ ᱪᱮᱫ? ᱠᱩᱢᱵᱽᱲᱩ ᱦᱚᱸ ᱟᱹᱰᱤ ᱟᱸᱴ ᱠᱚ ᱠᱩᱢᱵᱽᱲᱩᱜ ᱠᱟᱱᱟ᱾ ᱟᱪᱪᱷᱟ, ᱟᱪᱪᱷᱟ᱾ ᱚᱱᱟ ᱦᱚᱲ ᱫᱚ ᱵᱟᱝ, ᱮᱴᱟᱜ ᱡᱟᱹᱛ ᱜᱮᱠᱚ ᱠᱩᱢᱵᱽᱲᱩ ᱠᱟᱱᱟ᱾ ᱟᱪᱪᱷᱟ, ᱟᱪᱪᱷᱟ᱾ ᱟᱨ ᱡᱟᱦᱟᱱᱟᱜ ᱮᱢ ᱢᱮᱛᱟᱭ ᱠᱷᱟᱡ ᱚᱱᱠᱟ ᱠᱨᱟᱭᱤᱢ ᱦᱚᱸ ᱵᱟᱝ ᱦᱩᱭᱩᱜᱼᱟ, ᱪᱮᱫᱟᱜ ᱡᱮ ᱡᱚᱛᱚ ᱢᱟ ᱟᱠᱚᱨᱮᱱ ᱜᱮ ᱞᱟᱹᱴᱩ ᱞᱟᱹᱴᱩ ᱦᱚᱲ ᱢᱮᱱᱟᱜ ᱟᱠᱟᱫ ᱠᱚᱣᱟ᱾ ᱟᱪᱪᱷᱟ, ᱟᱪᱪᱷᱟ᱾ ᱡᱟᱦᱟᱱᱟᱜ ᱡᱟᱦᱟᱸᱭ ᱞᱟᱹᱴᱩ ᱦᱚᱲᱮᱢ ᱞᱟᱹᱭ ᱟᱭᱟ ᱡᱮ ᱱᱩᱭ ᱦᱚᱲ ᱱᱚᱣᱟᱭ ᱤᱭᱟᱹ ᱠᱮᱫᱟ, ᱩᱱᱤ ᱤᱭᱟᱹ ᱟᱠᱚ ᱜᱮᱠᱚ ᱥᱟᱞᱦᱟ ᱜᱚᱫ ᱠᱟᱜ ᱠᱟᱱᱟ᱾ ᱟᱪᱪᱷᱟ, ᱟᱪᱪᱷᱟ᱾ ᱟᱠᱚ ᱛᱟᱞᱟ ᱨᱮᱜᱮ ᱪᱟᱵᱟᱜ ᱠᱟᱱᱟ᱾ ᱟᱪᱪᱷᱟ, ᱟᱪᱪᱷᱟ᱾ ᱚᱱᱟ ᱡᱟᱦᱟᱱ ᱞᱟᱹᱴᱩ ᱥᱮᱫ ᱵᱟᱭ ᱦᱩᱭ ᱦᱚᱪᱚᱣᱟᱜ ᱠᱟᱱᱟ᱾ ᱢᱟᱱᱮ ᱦᱚᱲ ᱠᱚ ᱰᱟᱵᱚᱱ ᱠᱚᱜ ᱠᱟᱱᱟ, ᱟᱠᱚ ᱟᱠᱚ ᱛᱟᱞᱟ ᱨᱮᱜᱮ ᱠᱚ ᱚᱱᱟ ᱠᱚ ᱟᱪᱪᱷᱟ, ᱫᱷᱚᱨᱚ ᱡᱟᱦᱟᱱᱟᱜ ᱱᱮᱭᱟᱣ ᱛᱟᱯᱟᱢ ᱦᱩᱭᱮᱱᱟ ᱫᱤᱠᱩ ᱟᱨ ᱟᱯᱮ ᱛᱟᱞᱟᱨᱮ, ᱦᱮᱸ ᱥᱮ, ᱡᱟᱦᱟᱱᱟᱜ ᱠᱨᱟᱭᱤᱢ ᱦᱩᱭᱮᱱᱟ, ᱛᱚ ᱛᱷᱟᱱᱟ ᱭᱟ ᱯᱩᱞᱤᱥ ᱥᱴᱮᱥᱚᱱ ᱨᱮ ᱪᱮᱫ ᱞᱮᱠᱟ ᱚᱸᱰᱮ ᱨᱩᱞ ᱨᱮᱜᱩᱞᱮᱥᱚᱱ ᱠᱚ ᱩᱱᱠᱩ ᱠᱚ ᱨᱩᱞ ᱨᱮᱜᱩᱞᱮᱥᱚᱱ ᱦᱚᱸ ᱚᱱᱟ ᱢᱟ ᱟᱠᱚ ᱢᱟᱠᱚ ST, ᱟᱠᱚ ᱢᱟ ᱴᱨᱟᱭᱵᱮᱞ ᱠᱟᱱᱟ ᱠᱚ᱾ ᱚᱱᱟ ᱤᱭᱟᱹᱛᱮ ᱩᱱᱠᱩᱣᱟᱜ ᱜᱮ ᱠᱟᱛᱷᱟ ᱪᱟᱞᱟᱜᱼᱟ ᱛᱷᱟᱱᱟ ᱨᱮᱦᱚᱸ᱾ ᱟᱪᱪᱷᱟ, ᱟᱠᱚ ᱫᱚ ᱢᱟᱱᱮ ST ᱠᱳᱴᱟ ᱠᱚ ᱧᱟᱢ ᱟᱠᱟᱫᱟ? ᱧᱟᱢ ᱟᱠᱟᱫᱟ ᱠᱚ᱾ ᱟᱪᱪᱷᱟ, ᱴᱷᱤᱠ ᱜᱮᱭᱟ᱾ ᱟᱨ ᱱᱚᱰᱮ ᱡᱚᱛᱚ ᱡᱟᱦᱟᱸ ᱜᱚᱜᱚ ᱦᱚᱲ ᱟᱨ ᱵᱤᱴᱤ ᱛᱟᱠᱚ ᱢᱮᱱᱟᱜ ᱠᱚᱣᱟ, ᱟᱯᱮ ᱵᱷᱤᱛᱤᱨ ᱨᱮ ᱚᱠᱚᱭ ᱠᱚ ᱯᱟᱲᱦᱟᱜ ᱠᱟᱱᱟ? ᱟᱢ? ᱚᱠᱟ ᱠᱞᱟᱥ? ᱠᱞᱟᱥ 11᱾ 11 ᱨᱮ? ᱟᱪᱪᱷᱟ, ᱟᱪᱪᱷᱟ᱾ ᱚᱠᱟ ᱴᱷᱮᱱ, ᱠᱚᱞᱮᱡᱽ ᱥᱮ ᱥᱠᱩᱞ ᱠᱚ ᱢᱮᱛᱟᱜᱟᱜᱼᱟ ᱱᱚᱛᱮ ᱫᱚ? ᱜᱩᱣᱟᱦᱟᱴᱤ ᱨᱮᱧ ᱯᱟᱲᱦᱟᱜ ᱠᱟᱱᱟ᱾ ᱜᱩᱣᱟᱦᱟᱴᱤ ᱨᱮ? ᱦᱮᱸ᱾ ᱟᱪᱪᱷᱟ, ᱱᱚᱰᱮ ᱫᱚ ᱚᱠᱟᱨᱮ ᱮᱰᱢᱤᱥᱚᱱ ᱵᱟᱭ ᱧᱟᱢ ᱞᱮᱱ ᱛᱮ? ᱢᱮᱱᱟᱜ ᱜᱮᱭᱟ, ᱱᱚᱸᱰᱮᱧ ᱯᱟᱲᱦᱟᱜ ᱠᱟᱱ ᱛᱟᱦᱮᱱᱟ ᱠᱞᱟᱥ 10 ᱨᱮ᱾ ᱚᱸᱰᱮ ᱟᱞᱮᱭᱟᱜ ᱯᱮᱨᱤᱥ ᱨᱮᱜᱮ ᱚᱸᱰᱮ᱾ ᱟᱪᱪᱷᱟ, ᱟᱪᱪᱷᱟ᱾ ᱟᱨ ᱟᱯᱮ ᱫᱚ? ᱡᱚᱛᱚ ᱦᱚᱲ ᱯᱟᱲᱦᱟᱜ ᱠᱟᱱᱟ ᱛᱚ? ᱦᱮᱸ᱾ ᱴᱷᱤᱠ ᱜᱮᱭᱟ, ᱡᱟᱦᱟᱸ ᱠᱟᱱ ᱜᱮ ᱯᱟᱲᱦᱟᱣ ᱟᱞᱚ ᱯᱮ ᱵᱟᱹᱜᱤᱭᱟ, ᱦᱮᱸ᱾ ᱢᱤᱫ ᱵᱟᱨ 3 ᱵᱚᱨᱥᱚ ᱠᱚᱥᱴᱚ ᱠᱟᱹᱴᱤᱡ ᱦᱩᱭᱩᱜᱼᱟ, ᱵᱟᱝᱠᱷᱟᱱ 5 ᱵᱚᱨᱥᱚ᱾ ᱛᱟᱨᱯᱚᱨᱮ ᱫᱚ ᱦᱟᱱᱛᱮ ᱟᱯᱮᱭᱟᱜ ᱞᱟᱭᱤᱯᱷ ᱡᱟᱦᱟᱸ ᱜᱮ ᱢᱤᱫᱴᱟᱝ ᱤᱭᱟᱹᱜᱼᱟ᱾ ᱡᱚᱛᱚ ᱦᱚᱲᱟᱜ ᱦᱟᱱᱛᱮ ᱠᱚᱭᱚᱜ ᱢᱮᱥᱮ᱾ ᱱᱚᱰᱮ ᱟᱵᱚ ᱡᱟᱦᱟᱸ ᱞᱮᱠᱟ ᱚᱱᱛᱮ ᱨᱮ ᱠᱟᱹᱴᱤᱡ ᱜᱚᱵᱷᱢᱮᱱᱴ ᱠᱚᱣᱟᱜ, ᱠᱟᱹᱴᱤᱡ ᱥᱴᱩᱰᱮᱱᱴ ᱵᱟᱠᱷᱨᱟ ᱜᱚᱵᱷᱢᱮᱱᱴ ᱠᱚᱣᱟᱜ ᱠᱤᱪᱷᱩ ᱜᱟᱱ ᱯᱷᱮᱥᱤᱞᱤᱴᱤᱥ ᱛᱟᱦᱮᱱ ᱜᱮᱭᱟ, ᱮᱰᱢᱤᱥᱚᱱ, ᱠᱚᱞᱮᱡᱽ ᱯᱷᱤᱥ ᱦᱩᱭᱮᱱᱟ᱾ ᱟᱨ ᱱᱚᱰᱮ ᱠᱚᱞᱮᱡᱽ ᱵᱟᱨᱭᱟ ᱯᱮᱭᱟ ᱜᱮ ᱢᱮᱱᱟᱜᱼᱟ, ᱚᱠᱟ ᱢᱤᱫᱴᱟᱝ ᱢᱟ ᱚᱨᱩᱱᱟᱪᱚᱞ ᱤᱭᱩᱱᱤᱵᱷᱟᱨᱥᱤᱴᱤ, ᱟᱨ ᱢᱤᱫᱴᱮᱱ ᱦᱟᱸᱰᱮ ᱤᱭᱟᱹ ᱨᱮ ᱦᱮᱱᱟᱜᱼᱟ, ᱛᱮᱡᱩ ᱨᱮ, ᱤᱱᱫᱤᱨᱟ ᱜᱟᱱᱫᱷᱤ ᱜᱚᱵᱷᱚᱨᱱᱢᱮᱱᱴ ᱠᱚᱞᱮᱡᱽ᱾ ᱦᱳᱭ, ᱛᱮᱡᱩ ᱢᱟᱱᱮ ᱫᱚ ᱛᱚ ᱛᱤᱱᱟᱹᱜ ᱠᱤᱞᱳᱢᱤᱴᱟᱨ ᱦᱩᱭᱩᱜᱼᱟ? ᱱᱚᱸᱰᱮ ᱠᱷᱚᱱ ᱠᱚᱢ ᱥᱮ ᱠᱚᱢ 90 ᱠᱤᱞᱳᱢᱤᱴᱟᱨ ᱜᱟᱱ ᱦᱩᱭᱩᱜᱼᱟ᱾ 90 ᱠᱤᱞᱳᱢᱤᱴᱟᱨ ᱥᱟᱺᱜᱤᱧ ᱨᱮ ᱢᱤᱫᱴᱟᱝ ᱠᱚᱞᱮᱡᱽ, ᱟᱨ ᱱᱚᱰᱮ ᱢᱤᱫᱴᱟᱝ ᱠᱚᱞᱮᱡᱽ ᱢᱮᱱᱟᱜᱼᱟ᱾ ᱱᱚᱰᱮ ᱮᱰᱢᱤᱥᱚᱱ ᱧᱟᱢ ᱦᱚᱸ ᱢᱩᱥᱠᱤᱞ ᱜᱮᱭᱟ᱾ ᱢᱟᱱᱮ ᱱᱚᱰᱮ ᱠᱷᱚᱱ ᱴᱷᱤᱠᱟᱹᱭ ᱯᱮ, ᱜᱩᱣᱟᱦᱟᱴᱤ ᱨᱮ ᱱᱩᱭᱮ ᱯᱟᱲᱦᱟᱜ ᱠᱟᱱᱟ, ᱜᱩᱣᱟᱦᱟᱴᱤ ᱨᱮ᱾ ᱜᱩᱣᱟᱦᱟᱴᱤ ᱱᱚᱰᱮ ᱠᱷᱚᱱ ᱛᱤᱱᱟᱹᱜ ᱥᱟᱺᱜᱤᱧ ᱦᱩᱭᱮᱱᱟ? ᱚᱸᱰᱮ 400 ᱜᱟᱱ ᱠᱤᱞᱳᱢᱤᱴᱟᱨ ᱡᱟᱹᱱᱤᱡ ᱦᱩᱭᱩᱜᱼᱟ᱾ 400 ᱠᱤᱞᱳᱢᱤᱴᱟᱨ ᱥᱟᱺᱜᱤᱧ ᱨᱮ ᱯᱟᱲᱦᱟᱜ ᱠᱟᱱᱟ, ᱦᱳᱥᱴᱮᱞ ᱨᱮ ᱛᱟᱦᱮᱸ ᱠᱟᱛᱮ᱾ ᱱᱚᱰᱮ ᱚᱞᱚᱜ ᱯᱟᱲᱦᱟᱣ ᱵᱟᱹᱜᱤ ᱨᱮᱭᱟᱜ ᱦᱚᱸ ᱨᱤᱡᱮᱱ ᱦᱚᱸ ᱱᱚᱣᱟ ᱠᱟᱱ ᱜᱮᱭᱟ ᱠᱤ ᱡᱟᱦᱟᱸ ᱢᱟᱱᱮ ᱠᱷᱮᱛ ᱠᱟᱛᱮ, ᱡᱟᱦᱟᱸ ᱪᱟᱥᱵᱟᱥ ᱠᱟᱛᱮ ᱛᱤᱱᱟᱹᱜ ᱫᱤᱱ ᱢᱟᱱᱮ ᱜᱤᱫᱽᱨᱟᱹ ᱠᱚ ᱯᱟᱲᱦᱟᱣ ᱫᱟᱲᱮᱭᱟᱠᱚᱣᱟ, ᱚᱱᱠᱟ ᱦᱚᱸ ᱯᱨᱚᱵᱞᱮᱢ ᱦᱩᱭᱩᱜ ᱠᱟᱱᱟ᱾ ᱜᱚᱵᱷᱢᱮᱱᱴ ᱯᱟᱦᱴᱟ ᱠᱷᱚᱱ ᱢᱟ ᱚᱱᱠᱟ ᱥᱟᱵᱥᱤᱰᱤ ᱠᱚ ᱵᱟᱭ ᱧᱟᱢᱚᱜᱼᱟ ᱱᱚᱝᱠᱟ᱾ ᱱᱚᱰᱮ ᱟᱨ ᱢᱤᱫᱴᱟᱝ ᱯᱨᱚᱵᱞᱮᱢ ᱤᱧ ᱧᱮᱞ ᱠᱮᱜᱼᱟ, ᱢᱟᱱᱮ ᱱᱩᱠᱩ ᱢᱟ 40 ᱵᱚᱪᱷᱚᱨ ᱠᱷᱚᱱ ᱱᱚᱰᱮ ᱜᱮ ᱢᱮᱱᱟᱜ ᱠᱚᱣᱟ, ᱵᱟᱴ ᱱᱩᱠᱩᱣᱟᱜ ᱡᱟᱦᱟᱸ ᱰᱚᱠᱩᱢᱮᱱᱴᱥ ᱠᱚ ᱵᱮᱱᱟᱣ ᱦᱚᱪᱚᱭᱮᱫ ᱠᱚᱣᱟ ᱱᱤᱛᱚᱝ, ᱱᱩᱠᱩ ᱫᱚ ᱱᱚᱰᱮᱱᱟᱜ ᱰᱚᱠᱩᱢᱮᱱᱴᱥ ᱫᱚ ᱵᱟᱝᱟ᱾ ᱢᱟᱲᱟᱝ ᱫᱚ ᱵᱷᱟᱞᱮ ᱠᱤ ᱠᱤᱪᱷᱤ ᱦᱚᱲᱟᱜ ᱫᱚ ᱱᱚᱰᱮᱱᱟᱜ ᱞᱳᱠᱟᱞ ᱚᱨᱩᱱᱟᱪᱚᱞ ᱯᱨᱚᱫᱮᱥ ᱨᱮᱭᱟᱜ ᱟᱫᱷᱟᱨ ᱠᱟᱨᱰ ᱠᱚᱠᱚ ᱵᱮᱱᱟᱣ ᱞᱮᱜᱼᱟ, ᱵᱟᱴ ᱱᱤᱛᱚᱝ ᱱᱚᱝᱠᱟᱜ ᱠᱟᱱᱟ, ᱱᱩᱠᱩ ᱡᱟᱦᱟᱸ ᱱᱚᱰᱮ ᱚᱨᱩᱱᱟᱪᱚᱞ ᱯᱨᱚᱫᱮᱥ ᱴᱩᱨᱤᱥᱴ ᱦᱤᱡᱩᱜ ᱵᱟᱠᱷᱨᱟ ᱫᱚ ᱢᱤᱫᱴᱟᱝ ᱤᱱᱟᱨ ᱞᱟᱭᱤᱱ ᱯᱟᱥ ᱭᱟ ᱯᱟᱨᱢᱤᱴ ᱞᱟᱜᱟᱜᱼᱟ᱾ ᱱᱤᱛᱚᱝ ᱩᱱᱠᱩ ᱱᱚᱰᱮ ᱛᱟᱦᱮᱸ ᱵᱟᱠᱷᱨᱟ ᱴᱩᱨᱤᱥᱴ ᱞᱮᱠᱟ ᱤᱱᱟᱨ ᱞᱟᱭᱤᱱ ᱯᱟᱨᱢᱤᱴ ᱚᱰᱚᱠ ᱦᱩᱭ ᱟᱠᱚ ᱠᱟᱱᱟ᱾ ᱱᱚᱣᱟ ᱠᱚ ᱠᱚᱭᱮᱫ ᱠᱚᱣᱟ, ᱡᱟᱦᱟᱸ ᱫᱷᱚᱨᱚ ᱵᱚᱰᱟᱨ ᱠᱚ ᱠᱨᱚᱥᱟᱭᱟ, ᱡᱟᱦᱟᱸ ᱴᱷᱮᱱ ᱠᱚ ᱥᱮᱱᱚᱜᱼᱟ ᱦᱤᱡᱩᱜ ᱟᱠᱚ, ᱱᱚᱣᱟ ᱞᱟᱜᱟᱣ ᱟᱠᱚᱣᱟ᱾ ᱟᱪᱪᱷᱟ, ᱱᱚᱣᱟ ᱢᱟ ᱴᱷᱤᱠ ᱜᱮᱭᱟ, ᱢᱟᱱᱮ ᱟᱠᱚ ᱱᱚᱰᱮ ᱞᱳᱠᱟᱞ ᱦᱩᱭ ᱠᱟᱛᱮ ᱦᱚᱸ, ᱢᱟᱲᱟᱝ ᱫᱚ ᱟᱫᱷᱟᱨ ᱠᱟᱨᱰ ᱱᱚᱝᱠᱟ ᱛᱟᱦᱮᱸ ᱞᱮᱱᱟ, ᱥᱚᱨᱠᱟᱨ ᱪᱮᱧᱡᱽ ᱴᱟᱭᱤᱢ ᱦᱚᱸ ᱱᱚᱝᱠᱟᱜ ᱠᱟᱱᱟ ᱠᱤ ᱡᱚᱛᱚ ᱦᱚᱲᱟᱜ ᱮᱰᱨᱮᱥ ᱦᱚᱸᱠᱚ ᱪᱮᱧᱡᱽ ᱦᱚᱪᱚᱭᱮᱫ ᱠᱚᱣᱟ᱾ ᱟᱯᱮ ᱫᱚ ᱢᱟᱱᱮ ᱱᱩᱠᱩ ᱫᱚ ᱡᱚᱛᱚ ᱦᱚᱲᱟᱜ ᱰᱚᱠᱩᱢᱮᱱᱴ ᱟᱨ ᱱᱩᱠᱩ ᱫᱚᱠᱚ ᱵᱟᱲᱟᱭᱟ ᱡᱮ ᱱᱩᱠᱩ ᱫᱚ ᱥᱩᱫᱷᱩ ᱠᱟᱹᱢᱤ ᱵᱟᱠᱷᱨᱟ ᱠᱚ ᱦᱮᱡ ᱟᱠᱟᱱᱟ 40 ᱵᱚᱪᱷᱚᱨ ᱠᱷᱚᱱ, ᱟᱨ ᱱᱩᱠᱩᱣᱟᱜ ᱫᱚ ᱱᱚᱰᱮ ᱪᱮᱫ ᱦᱚᱸ ᱯᱨᱚᱯᱟᱨᱴᱤ ᱵᱟᱹᱱᱩᱜ ᱟᱹᱱᱤᱡ, ᱱᱩᱠᱩ ᱫᱚ ᱡᱟᱥᱴ ᱴᱩᱨᱤᱥᱴ ᱟᱨ ᱠᱟᱹᱢᱤ ᱞᱮᱠᱟ ᱢᱮᱱᱟᱜ ᱠᱚᱣᱟ, ᱚᱱᱠᱟ ᱢᱟᱱᱮ ᱱᱩᱠᱩ ᱥᱟᱞᱟᱜ ᱢᱟᱱᱮ ᱚᱱᱠᱟ ᱠᱚ ᱵᱮᱵᱷᱟᱨᱮᱜᱼᱟ᱾ ᱟᱨ ᱡᱟᱦᱟᱸ ᱯᱟᱲᱦᱟᱜ ᱠᱟᱱᱟ ᱠᱚ ᱩᱱᱠᱩ ᱦᱚᱸ ᱟᱥᱟᱢ ᱨᱮᱭᱟᱜ ᱰᱚᱠᱩᱢᱮᱱᱴ ᱜᱮ, ᱱᱚᱰᱮ ᱫᱚ ᱟᱯᱮ ᱨᱮᱱ ᱫᱚ ᱵᱟᱝ᱾ ᱱᱤᱛᱚᱜ ᱡᱟᱦᱟᱸ ᱵᱟᱞᱮ ᱜᱤᱫᱽᱨᱟᱹ ᱠᱚ ᱡᱟᱱᱟᱢᱚᱜ ᱠᱟᱱᱟ, ᱩᱱᱠᱩᱣᱟᱜ ᱦᱚᱸ ᱟᱥᱟᱢ ᱨᱮᱭᱟᱜ ᱮᱰᱨᱮᱥ ᱜᱮᱠᱚ ᱵᱮᱱᱟᱣ ᱦᱚᱪᱚᱭᱮᱫ ᱠᱚᱣᱟ, ᱡᱟᱦᱟᱸ ᱛᱤᱱᱟᱹᱜ ᱠᱟᱹᱴᱤᱡ ᱠᱟᱹᱴᱤᱡ ᱜᱤᱫᱽᱨᱟᱹ ᱠᱚ ᱱᱤᱛᱚᱜ ᱠᱚ ᱡᱟᱱᱟᱢᱚᱜ ᱠᱟᱱᱟ ᱩᱱᱠᱩᱣᱟᱜ ᱦᱚᱸ᱾ ᱦᱟᱞᱟᱸᱠᱤ ᱱᱩᱠᱩ ᱜᱤᱫᱽᱨᱟᱹ ᱠᱚᱫᱚ ᱱᱚᱰᱮ ᱜᱮᱠᱚ ᱡᱟᱱᱟᱢ ᱟᱠᱟᱱᱟ, ᱱᱩᱠᱩ ᱡᱟᱦᱟᱸ ᱛᱤᱱᱟᱹᱜ, ᱟᱨ ᱱᱩᱭ ᱫᱟᱫᱟ ᱡᱟᱦᱟᱸᱭ ᱢᱮᱱᱟᱭᱟ, ᱵᱟᱴ ᱱᱩᱭᱟᱜ ᱫᱚ ᱟᱥᱟᱢ ᱨᱮᱭᱟᱜ ᱮᱰᱨᱮᱥ ᱠᱚ ᱵᱮᱱᱟᱣᱮᱫᱼᱟ᱾ ᱟᱨ ᱡᱟᱦᱟᱸ ᱞᱮᱠᱟ ᱜᱮ ᱵᱟᱲᱟᱭ ᱜᱮᱭᱟ ᱯᱮ, ᱫᱷᱚᱨᱚ ᱜᱤᱫᱽᱨᱟᱹ ᱫᱚ ᱡᱟᱦᱟᱸ ᱴᱷᱮᱱᱮ ᱡᱟᱱᱟᱢᱚᱜᱼᱟ, ᱡᱟᱦᱟᱸ ᱥᱴᱮᱴ ᱦᱩᱭᱮᱱ, ᱡᱟᱦᱟᱸ ᱠᱟᱱᱴᱨᱤ ᱦᱩᱭᱮᱱ, ᱩᱱᱤᱭᱟᱜ ᱫᱚ ᱚᱸᱰᱮᱱᱟᱜ ᱜᱮ ᱡᱟᱦᱟᱸ ᱤᱭᱟᱹ ᱮᱰᱨᱮᱥ ᱫᱚ ᱛᱟᱦᱮᱱ ᱛᱟᱭᱟ᱾ ᱦᱟᱸ, ᱟᱭᱳ ᱵᱟᱵᱟ ᱡᱟᱦᱟᱸ ᱴᱷᱮᱱ ᱢᱮᱱᱟᱜ ᱠᱤᱱᱟ ᱚᱸᱰᱮ ᱫᱚ ᱤᱭᱟᱹ ᱜᱮ, ᱛᱚ ᱰᱮᱴ, ᱡᱟᱱᱟᱢ ᱡᱟᱦᱟᱸ ᱡᱚᱱᱢᱚ ᱥᱟᱨᱴᱤᱯᱷᱤᱠᱮᱴ ᱫᱚ ᱚᱸᱰᱮᱱᱟᱜ ᱵᱮᱱᱟᱣᱟ, ᱵᱟᱴ ᱟᱭᱳ ᱵᱟᱵᱟ ᱠᱚᱫᱚ ᱡᱟᱦᱟᱸ ᱠᱷᱚᱱ ᱜᱮᱠᱚ ᱦᱮᱡ ᱮᱱ, ᱵᱟᱴ ᱜᱤᱫᱽᱨᱟᱹ ᱢᱟ ᱱᱚᱰᱮ ᱠᱚ ᱡᱟᱱᱟᱢ ᱟᱠᱟᱱᱟ ᱥᱮ, ᱩᱱᱠᱩ ᱥᱟᱞᱟᱜ ᱦᱚᱸ, ᱢᱟᱱᱮ ᱩᱱᱠᱩᱣᱟᱜ ᱯᱷᱤᱭᱩᱪᱟᱨ ᱥᱟᱞᱟᱜ ᱦᱚᱸ ᱱᱚᱰᱮ ᱯᱩᱨᱟᱹ ᱯᱚᱞᱤᱴᱤᱠᱥ ᱪᱟᱹᱞᱩ ᱟᱠᱟᱱᱟ ᱠᱤ ᱱᱚᱰᱮ ᱟᱯᱮ ᱫᱚ ᱱᱚᱰᱮᱱ ᱠᱚᱯᱮ ᱵᱟᱝ ᱠᱟᱱᱟ, ᱟᱯᱮ ᱫᱚ ᱟᱥᱟᱢ ᱨᱮᱱ ᱠᱟᱱᱟ ᱯᱮ᱾ ᱟᱨ ᱟᱹᱰᱤ ᱜᱟᱱ ᱱᱚᱰᱮ ᱰᱚᱠᱩᱢᱮᱱᱴᱥ ᱢᱮᱱᱟᱜᱼᱟ ᱡᱟᱦᱟᱸ ᱫᱚ ᱟᱥᱟᱢ ᱨᱮᱭᱟᱜ ᱧᱩᱛᱩᱢ ᱦᱚᱸ ᱢᱮᱱᱟᱜᱼᱟ᱾ ᱟᱨ ᱥᱚᱨᱠᱟᱨ ᱵᱚᱫᱚᱞ ᱯᱤᱪᱷᱤ ᱡᱟᱦᱟᱸ ᱞᱮᱠᱟ ᱠᱤ ᱚᱱᱠᱟ ᱠᱚ ᱵᱚᱫᱚᱞ ᱦᱚᱪᱚᱭᱮᱫ ᱠᱚᱣᱟ᱾ ᱢᱤᱫ ᱫᱷᱟᱣ ᱫᱚ ᱱᱚᱣᱟ ᱠᱚᱫᱚ ᱚᱨᱩᱱᱟᱪᱚᱞ ᱯᱨᱚᱫᱮᱥ ᱠᱤᱪᱷᱩ ᱢᱮᱱᱟᱜᱼᱟ, ᱱᱤᱛᱚᱝ ᱫᱚ ᱢᱮᱛᱟ ᱠᱚ ᱠᱟᱱᱟ ᱠᱚ, ᱟᱯᱮ ᱫᱚ ᱟᱥᱟᱢ ᱨᱮᱱ ᱠᱟᱱᱟ ᱯᱮ, ᱟᱥᱟᱢ ᱨᱮᱭᱟᱜ ᱰᱚᱠᱩᱢᱮᱱᱴᱥ ᱵᱮᱱᱟᱣ ᱯᱮ᱾ ᱢᱟᱱᱮ ᱵᱷᱮᱜᱟᱨ ᱞᱮᱵᱮᱞ ᱨᱮᱭᱟᱜ ᱥᱤᱪᱩᱭᱮᱥᱚᱱ, ᱵᱟᱯ ᱨᱮ ᱵᱟᱯ᱾ ᱱᱩᱠᱩ ᱡᱚᱛᱚ ᱦᱚᱲ ᱟᱥᱟᱢ ᱤᱭᱟᱹ ᱢᱮᱱᱟᱜᱼᱟ, ᱟᱥᱟᱢ ᱜᱮᱠᱚ ᱵᱮᱱᱟᱣ ᱦᱚᱪᱚᱭᱮᱫ ᱠᱚᱣᱟ᱾ ᱠᱟᱹᱴᱤᱡ ᱠᱚ, ᱠᱟᱹᱴᱤᱡ ᱠᱚ᱾ ᱠᱟᱹᱴᱤᱡ ᱠᱚ? ᱥᱟᱨᱴᱤᱯᱷᱤᱠᱮᱴ ᱚᱠᱟᱴᱟᱜ ᱵᱮᱱᱟᱜ ᱠᱟᱱᱟ, ᱚᱱᱟᱴᱟᱜ ᱫᱚ ᱢᱟᱱᱮ ᱦᱟᱱᱟ ᱦᱮᱸ ᱛᱚ, ᱟᱫᱚ ᱠᱟᱹᱴᱤᱡᱟᱜ ᱫᱷᱚᱨᱚ, ᱠᱟᱹᱴᱤᱡ ᱜᱤᱫᱽᱨᱟᱹ ᱦᱟᱜ ᱟᱥᱟᱢ ᱵᱮᱱᱟᱣ ᱮᱱᱟ, ᱟᱫᱚ ᱩᱱᱤ ᱢᱟ ᱚᱸᱰᱮᱱᱤᱡ ᱜᱮ ᱦᱩᱭᱮᱱᱟ ᱱᱟᱦᱟᱜ᱾ ᱟᱯᱮᱭᱟᱜ ᱛᱟᱦᱮᱱ ᱨᱮᱦᱚᱸ ᱪᱮᱫ ᱢᱤᱫᱴᱮᱡ ᱠᱟᱛᱷᱟ, ᱱᱤᱛᱚᱜ ᱤᱧ ᱢᱟ ᱱᱚᱸᱰᱮᱧ ᱡᱟᱱᱟᱢ ᱟᱠᱟᱱᱟ᱾ ᱦᱮᱸ, ᱦᱮᱸ᱾ ᱤᱧᱟᱹᱜ ᱢᱟ ᱰᱚᱠᱩᱢᱮᱱᱴ ᱢᱟ ᱱᱚᱸᱰᱮᱱᱟᱜ ᱦᱩᱭᱩᱜ ᱞᱟᱜᱟᱜ, ᱤᱧ ᱫᱚ ᱦᱟᱸᱰᱮ ᱠᱷᱚᱡ ᱫᱚ ᱚᱠᱟ ᱠᱷᱚᱡ ᱤᱧ ᱧᱟᱢᱟ? ᱦᱮᱸ, ᱚᱱᱟ ᱜᱮᱛᱚ᱾ ᱟᱨ ᱦᱟᱸᱰᱮ ᱯᱮ ᱥᱮᱱᱚᱜᱼᱟ, ᱦᱟᱸᱰᱮ ᱠᱷᱚᱱ ᱦᱚᱸᱠᱚ ᱞᱟᱜᱟᱣ ᱯᱮᱭᱟ᱾ ᱦᱟᱸᱰᱮ ᱠᱷᱚᱡ ᱦᱚᱸᱠᱚ ᱞᱟᱜᱟᱣ ᱞᱮᱭᱟ᱾ ᱟᱪᱪᱷᱟ, ᱟᱪᱪᱷᱟ᱾ ᱵᱩᱡᱽ ᱠᱤᱫᱟᱹᱧ᱾ ᱯᱷᱟᱭᱱᱟᱞᱤ ᱚᱱᱟ ᱟᱹᱛᱩ ᱠᱷᱚᱱᱤᱧ ᱨᱩᱣᱟᱹᱲ ᱮᱱᱟ᱾ ᱮᱠᱪᱩᱭᱮᱞᱤ ᱟᱹᱰᱤ ᱜᱟᱱ ᱡᱤᱱᱤᱥ ᱚᱸᱰᱮᱱᱟᱜ ᱵᱟᱨᱮ ᱛᱮ ᱱᱟᱜ ᱵᱷᱤᱰᱤᱭᱳ ᱨᱮ ᱞᱟᱥᱴ ᱨᱮ ᱱᱟᱜ ᱤᱧ ᱞᱟᱹᱭ ᱟᱯᱮᱭᱟ, ᱟᱹᱰᱤ ᱜᱟᱱ ᱡᱤᱱᱤᱥ ᱚᱸᱰᱮᱱᱟᱜ᱾ ᱚᱱᱟ ᱫᱚ ᱱᱟᱜ ᱰᱤᱴᱮᱞ ᱨᱮ ᱱᱟᱜ ᱞᱟᱥᱴ ᱨᱮ ᱱᱟᱜ ᱵᱚᱱ ᱨᱚᱯᱚᱲᱟ᱾ ᱱᱤᱛᱚᱝ ᱤᱧ ᱦᱤᱱᱟᱹᱧᱟ ᱛᱮᱡᱩ ᱨᱮ, ᱟᱨ ᱚᱸᱰᱮ ᱠᱷᱚᱱ ᱚᱰᱚᱠ ᱮᱱᱟ᱾ ᱦᱚᱞᱟ ᱠᱷᱚᱱ ᱥᱮᱱᱚᱜ ᱥᱮᱱᱚᱜ ᱵᱟᱹᱧ ᱥᱮ ᱚᱰᱚᱠ ᱫᱟᱲᱮᱭᱟᱜ ᱠᱟᱱᱟ ᱚᱸᱰᱮ ᱠᱷᱚᱱ, ᱵᱟᱴ ᱛᱮᱦᱮᱧ ᱥᱮᱛᱟᱜ ᱦᱚᱸᱠᱚ ᱦᱮᱡ ᱧᱟᱢ ᱠᱤᱫᱤᱧᱟ, ᱛᱚ ᱚᱱᱟ ᱟᱹᱛᱩᱧ ᱥᱮᱱ ᱮᱱᱟ, ᱫᱟᱬᱟ ᱟᱹᱜᱩ ᱠᱮᱫᱟᱹᱧ, ᱵᱮᱥ ᱜᱮᱭᱟ᱾ ᱵᱮᱥ ᱜᱮ ᱡᱟᱦᱟᱱᱟᱜ ᱥᱮᱱ ᱠᱟᱛᱮ ᱵᱮᱥ ᱜᱤᱧ ᱮᱠᱥᱯᱤᱨᱤᱭᱮᱱᱥ ᱟᱠᱟᱫᱼᱟ, ᱞᱟᱹᱭ ᱟᱯᱮᱭᱟᱹᱧ ᱵᱷᱤᱰᱤᱭᱳ ᱞᱟᱥᱴ ᱨᱮ᱾ ᱟᱨ ᱱᱤᱛᱚᱝ ᱢᱤᱱᱟᱹᱧᱟ ᱛᱮᱡᱩᱧ ᱥᱮᱴᱮᱨ ᱟᱠᱟᱱᱟ᱾ ᱛᱮᱡᱩ ᱠᱷᱚᱱ ᱱᱤᱛᱚᱝ ᱦᱟᱸᱜ ᱦᱟᱭᱞᱚᱝ ᱵᱟᱠᱷᱨᱟ ᱜᱟᱹᱰᱤᱧ ᱯᱟᱸᱡᱟᱭᱮᱫᱼᱟ, ᱵᱟᱴ ᱜᱟᱹᱰᱤ ᱵᱟᱹᱱᱩᱜ ᱟᱹᱱᱤᱡ᱾ ᱟᱨ ᱤᱧ ᱥᱟᱶᱛᱮ ᱨᱚᱵᱚᱴ ᱤᱧ ᱤᱫᱤ ᱛᱚᱨᱟᱭᱮ ᱠᱟᱱᱟ, ᱱᱚᱰᱮ ᱛᱤᱸᱜᱩ ᱟᱠᱟᱱᱟ ᱨᱚᱵᱚᱴ᱾ ᱩᱱᱤ ᱢᱮᱱ ᱠᱮᱜᱼᱟ ᱛᱮᱦᱮᱧ ᱜᱮ ᱛᱟᱭ ᱮᱠᱡᱟᱢ ᱪᱟᱵᱟᱭᱮᱱᱟ, ᱛᱚ ᱢᱮᱛᱟᱭ ᱠᱟᱹᱱᱟᱹᱧ ᱮᱠᱡᱟᱢ ᱪᱟᱵᱟ ᱟᱠᱟᱱᱟ, ᱛᱚ ᱤᱧ ᱥᱟᱶ ᱪᱚᱞᱚ᱾ ᱫᱟᱫᱟ ᱯᱩᱭᱥᱟᱹ ᱵᱟᱹᱱᱩᱜ, ᱢᱮᱛᱟᱭ ᱠᱟᱹᱱᱟᱹᱧ ᱱᱳ ᱯᱨᱚᱵᱞᱮᱢ, ᱤᱧ ᱥᱟᱶ ᱪᱚᱞᱚ᱾ ᱟᱢ, ᱟᱡ ᱦᱚᱸ ᱮᱠᱥᱯᱤᱨᱤᱭᱮᱱᱥ ᱥᱟᱱᱟ ᱞᱮᱫᱮᱭᱟ, ᱤᱧ ᱥᱟᱶ ᱫᱟᱬᱟ ᱥᱟᱱᱟ ᱞᱮᱫᱮᱭᱟ᱾ ᱤᱧ ᱥᱟᱶ ᱫᱟᱬᱟ ᱥᱟᱱᱟ ᱞᱮᱫᱮᱭᱟ, ᱚᱱᱟ ᱠᱷᱟᱹᱛᱤᱨ ᱤᱧ ᱢᱮᱛᱟᱫ ᱫᱮᱭᱟ ᱴᱷᱤᱠ ᱜᱮᱭᱟ ᱪᱚᱞᱚ᱾ ᱟᱨ ᱵᱟᱨᱭᱟ ᱵᱮᱜᱽ ᱞᱤᱧ ᱤᱫᱤᱭᱮᱫᱼᱟ, ᱛᱚ ᱦᱮᱞᱯ ᱤᱧᱟᱹ ᱠᱮᱢᱯᱤᱝ ᱠᱚ᱾ ᱱᱤᱭᱟᱹ ᱫᱷᱟᱣ ᱯᱩᱨᱟᱹ ᱛᱟᱜᱽᱲᱟ ᱣᱟᱞᱟ ᱠᱮᱢᱯᱤᱝ ᱠᱚ ᱦᱩᱭᱩᱜᱼᱟ, ᱦᱳᱴᱮᱞ ᱠᱚ ᱵᱟᱹᱧ ᱤᱫᱤᱭᱟ ᱱᱟᱦᱟᱜ, ᱪᱚᱸᱫᱟ ᱠᱟᱛᱮ ᱡᱚᱢ ᱦᱩᱭᱩᱜᱼᱟ ᱱᱟᱦᱟᱜ ᱵᱩᱨᱩ ᱨᱮ᱾ ᱪᱮᱫᱟᱜ ᱥᱮ ᱚᱸᱰᱮ ᱩᱱᱟᱹᱜ ᱯᱷᱮᱥᱤᱞᱤᱴᱤ ᱵᱟᱭ ᱛᱟᱦᱮᱱᱟ, ᱛᱚ ᱟᱡ ᱦᱚᱸ ᱠᱟᱹᱴᱤᱡ ᱮ ᱦᱮᱞᱯ ᱧᱚᱜᱤᱧᱟ ᱵᱷᱤᱰᱤᱭᱳ ᱠᱚ ᱵᱮᱱᱟᱣ ᱵᱟᱠᱷᱨᱟ, ᱵᱷᱟᱹᱜᱤ ᱫᱷᱟᱨᱟ ᱵᱷᱤᱰᱤᱭᱳ ᱵᱮᱱᱟᱜᱼᱟ, ᱚᱱᱟ ᱢᱮᱱᱛᱮᱧ ᱤᱫᱤᱭᱮ ᱠᱟᱱᱟ᱾ ᱱᱚᱣᱟ ᱫᱚ ᱦᱩᱭᱩᱜ ᱠᱟᱱᱟ ᱛᱮᱡᱩ ᱨᱮᱭᱟᱜ ᱡᱟᱦᱟᱸ ᱦᱩᱰᱤᱧ ᱦᱩᱰᱤᱧ ᱢᱟᱨᱠᱮᱴ, ᱛᱮᱡᱩ ᱢᱟᱨᱠᱮᱴ᱾ ᱟᱨ ᱱᱩᱭ ᱯᱷᱟᱥᱴ ᱴᱟᱭᱤᱢ ᱴᱨᱟᱵᱷᱮᱞᱤᱝ ᱮᱫ ᱟᱭ, ᱯᱷᱟᱥᱴ᱾ ᱛᱚ ᱤᱫᱤᱭᱮ ᱠᱟᱹᱱᱟᱹᱧ ᱱᱟᱦᱟᱜ᱾ ᱟᱯᱮ ᱱᱚᱣᱟ ᱜᱟᱹᱰᱤ ᱱᱟᱦᱟᱜ, ᱢᱮᱱᱮᱫᱼᱟ ᱠᱚ ᱱᱟᱦᱟᱜ ᱚᱠᱚᱭ ᱯᱷᱮᱢᱤᱞᱤ ᱠᱚᱛᱮ ᱱᱚᱣᱟ ᱜᱟᱹᱰᱤ ᱛᱮᱠᱚ ᱥᱮᱱᱚᱜ ᱠᱟᱱᱟ ᱦᱟᱣᱟᱭ, ᱚᱠᱟ ᱫᱷᱟᱹᱵᱤᱡ? ᱦᱟᱣᱟᱭ ᱫᱷᱟᱹᱵᱤᱡ᱾ ᱦᱟᱣᱟᱭ ᱦᱟᱹᱵᱤᱡ ᱪᱟᱞᱟᱜᱼᱟ᱾ ᱦᱳᱭ᱾ ᱛᱚ ᱚᱱᱟ ᱠᱷᱟᱹᱛᱤᱨ ᱱᱟᱦᱟᱜ ᱱᱩᱠᱩ ᱱᱟᱦᱟᱜ ᱞᱮ ᱛᱟᱺᱜᱤ ᱟᱠᱟᱫ ᱠᱚᱣᱟ, ᱠᱩᱞᱤ ᱠᱚᱣᱟᱞᱤᱧ᱾ ᱟᱨ ᱡᱩᱫᱤ ᱵᱟᱠᱚ ᱤᱫᱤ ᱞᱮᱭᱟ ᱮᱱᱠᱷᱟᱱ ᱴᱨᱟᱭ ᱟᱹᱞᱤᱧ ᱱᱟᱦᱟᱜ ᱱᱚᱰᱮ ᱠᱷᱚᱱ ᱜᱟᱹᱰᱤ, ᱪᱮᱫᱟᱜ ᱥᱮ ᱚᱨᱩᱬᱟᱪᱚᱞ ᱯᱨᱚᱫᱮᱥ ᱨᱮᱫᱚ ᱜᱟᱹᱰᱤ ᱧᱟᱢ ᱫᱚ ᱟᱹᱰᱤ ᱠᱟᱹᱴᱤᱡ ᱢᱩᱥᱠᱤᱞ ᱜᱮᱭᱟ᱾ ᱴᱟᱭᱤᱢ ᱨᱮ ᱫᱷᱚᱨᱚ ᱜᱟᱹᱰᱤ ᱯᱮ ᱧᱟᱢ ᱠᱮᱭᱟ, ᱧᱟᱢ ᱠᱮᱭᱟ, ᱵᱟᱠᱷᱟᱱ 2-3 ᱫᱤᱱ ᱨᱮ ᱢᱤᱫ ᱫᱷᱟᱣ ᱜᱟᱹᱰᱤ ᱧᱟᱢᱚᱜᱼᱟ ᱚᱱᱠᱟ᱾ ᱛᱚ ᱧᱮᱞᱮᱫᱼᱟ ᱞᱤᱧ, ᱵᱟᱠᱷᱟᱱ ᱛᱮᱦᱮᱧ ᱱᱚᱛᱮ ᱨᱮ ᱡᱟᱦᱟᱸ ᱨᱮᱜᱮ ᱠᱮᱢᱯᱤᱝ ᱦᱩᱭᱩᱜᱼᱟ ᱱᱟᱦᱟᱜ, ᱪᱚᱸᱫᱟ ᱵᱟᱲᱟ ᱠᱟᱛᱮ ᱡᱚᱢ ᱦᱩᱭᱩᱜᱼᱟ, ᱛᱟᱦᱮᱱᱟᱞᱤᱧ, ᱜᱟᱯᱟ ᱟᱨᱦᱚᱸ ᱞᱤᱧ ᱚᱰᱚᱠᱚᱜᱼᱟ᱾ ᱥᱳ ᱛᱟᱺᱜᱤ ᱦᱟᱛᱟᱲᱟᱵᱚᱱ, ᱟᱯᱮ ᱦᱚᱸ ᱛᱟᱺᱜᱤ ᱯᱮ, ᱜᱟᱹᱰᱤ ᱞᱤᱧ ᱧᱟᱢᱮᱫᱼᱟ ᱥᱮ ᱵᱟᱝᱟ᱾ ᱪᱚᱞᱚ᱾ ᱞᱚᱵᱚ ᱫᱚ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ, ᱪᱮᱫᱟᱜ ᱡᱮ ᱢᱤᱫᱴᱮᱱ ᱚᱯᱚᱨᱪᱩᱱᱤᱴᱤ ᱮᱢᱟᱣᱫᱤᱧᱟ ᱩᱱᱤ ᱥᱟᱶᱛᱮ ᱛᱷᱚᱲᱟ ᱜᱟᱱ ᱫᱤᱥᱚᱢ ᱫᱟᱬᱟᱱ ᱨᱮᱭᱟᱜ᱾ ᱱᱚᱨᱛᱷ ᱤᱥᱴ ᱚᱠᱟ ᱪᱟᱭᱱᱟ ᱵᱚᱨᱰᱟᱨ ᱦᱟᱹᱵᱤᱡ ᱪᱟᱞᱟᱜ ᱢᱮᱱ ᱡᱚᱝ ᱠᱟᱱ ᱛᱟᱦᱮᱱᱟ᱾ ᱟᱫᱚ ᱤᱧ ᱦᱚᱸ ᱚᱨᱩᱱᱟᱪᱚᱞ ᱨᱮ ᱟᱭᱢᱟ ᱫᱤᱱ ᱜᱤᱧ ᱦᱩᱭᱱᱟ, ᱢᱮᱱᱠᱷᱟᱱ ᱵᱟᱹᱧ ᱧᱮᱞ ᱠᱟᱜ ᱛᱟᱦᱮᱱᱟ᱾ ᱛᱚ ᱫᱟᱫᱟ ᱚᱱᱟ ᱚᱯᱚᱨᱪᱩᱱᱤᱴᱤ ᱮᱢᱟᱣᱫᱤᱧᱟ, ᱚᱱᱟᱛᱮ ᱟᱹᱰᱤ ᱟᱭᱢᱟ ᱥᱟᱨᱦᱟᱣ ᱫᱟᱫᱟ᱾ Thank you very much from the core of my heart. Okay, okay. So actually ᱨᱮ ᱧᱤᱫᱟᱹᱭᱮᱱᱟ, ᱛᱮᱡᱩ ᱠᱷᱚᱱ ᱜᱟᱹᱰᱤ ᱵᱟᱹᱞᱤᱧ ᱧᱟᱢ ᱞᱮᱜᱼᱟ, ᱚᱱᱟ ᱠᱷᱟᱹᱛᱤᱨ ᱢᱤᱫᱴᱟᱝ ᱜᱟᱰᱟ ᱫᱷᱟᱨᱮ ᱨᱮ ᱦᱮᱡ ᱠᱟᱛᱮ ᱠᱮᱢᱯᱤᱝ ᱟᱠᱟᱫ ᱞᱤᱧ᱾ ᱟᱨ ᱢᱟᱱᱮ ᱞᱳᱠᱮᱥᱚᱱ ᱞᱤᱧ ᱯᱟᱱᱛᱮ ᱵᱟᱲᱟ ᱠᱮᱫ, ᱠᱮᱢᱯᱤᱝ ᱵᱟᱠᱷᱨᱟ ᱵᱟᱭ ᱧᱟᱢ ᱞᱮᱱᱟ᱾ ᱦᱩᱰᱤᱧ ᱦᱩᱰᱤᱧ ᱜᱟᱰᱟ ᱠᱟᱱᱟ, ᱜᱟᱯᱟ ᱥᱮᱛᱟᱜ ᱞᱤᱧ ᱫᱮᱠᱷᱟᱣ ᱟᱯᱮᱭᱟ᱾ ᱯᱩᱨᱟᱹ ᱟᱹᱰᱤ ᱰᱮᱧᱡᱟᱨᱟᱥ ᱡᱟᱭᱜᱟ ᱨᱮ ᱠᱮᱢᱯᱤᱝ ᱟᱠᱟᱫ ᱞᱤᱧ᱾ ᱟᱨ ᱨᱚᱵᱚᱴ ᱮ ᱵᱚᱛᱚᱨᱚᱜ ᱠᱟᱱ ᱛᱟᱦᱮᱸᱫ, ᱢᱟᱱᱮ ᱚᱠᱚᱭ ᱠᱚ ᱪᱮᱫ ᱠᱚᱠᱚ ᱢᱮᱱᱟ ᱯᱟᱪᱮᱫ᱾ ᱛᱚ ᱟᱫᱚ ᱤᱧ ᱥᱟᱣᱩᱛᱷ ᱥᱩᱰᱟᱱ ᱨᱮᱭᱟᱜ ᱦᱟᱭᱣᱮ ᱫᱷᱟᱨᱮ ᱨᱮ ᱠᱮᱢᱯᱤᱝ ᱠᱟᱛᱮᱧ ᱦᱮᱡ ᱟᱠᱟᱱᱟ, ᱠᱳᱭ ᱠᱨᱟᱭᱤᱢ ᱛᱚ ᱱᱟᱦᱤ ᱠᱟᱨ ᱨᱮ ᱱᱟ, ᱛᱚ it's okay. ᱟᱨ ᱜᱟᱯᱟ ᱵᱷᱤᱰᱤᱭᱳ ᱨᱮ ᱱᱟᱦᱟᱜ ᱟᱨ ᱡᱟᱦᱟᱸ ᱠᱟᱛᱷᱟ, ᱜᱟᱯᱟ ᱱᱟᱦᱟᱜ ᱱᱚᱰᱮ ᱠᱷᱚᱱ ᱛᱮᱡᱩ ᱠᱷᱚᱱ ᱱᱟᱦᱟᱜ ᱪᱮᱛᱟᱱ ᱱᱟᱦᱟᱜ ᱞᱤᱧ ᱥᱮᱱᱚᱜ ᱠᱟᱱᱟ᱾ ᱦᱟᱣᱞᱚᱝ ᱥᱮᱫ ᱪᱮ ᱦᱟᱣᱞᱤᱝ, ᱦᱟᱣᱞᱚᱝ ᱥᱮ ᱪᱮᱫ ᱞᱮᱠᱟ? ᱦᱮᱸ? ᱦᱟᱭᱞᱚᱝ᱾ ᱦᱟᱭᱞᱚᱝ, ᱦᱟᱭᱞᱚᱝ ᱢᱮᱱᱛᱮ᱾ ᱚᱸᱰᱮ, ᱚᱱᱟ ᱠᱷᱚᱱ ᱟᱨᱦᱚᱸ ᱪᱮᱛᱟᱱ ᱦᱟᱸᱜ ᱞᱤᱧ ᱥᱮᱱᱚᱜᱼᱟ ᱱᱟᱦᱟᱜ, ᱴᱨᱟᱭᱮᱫᱼᱟ ᱞᱤᱧ᱾ ᱚᱸᱰᱮ ᱛᱟᱹᱞᱤᱧ ᱠᱮᱢᱯ ᱦᱮᱱᱟᱜᱼᱟ᱾ ᱟᱨ ᱡᱚᱢ ᱞᱮᱜᱼᱟ ᱞᱤᱧ 4-5 ᱵᱟᱡᱮ ᱜᱮ, ᱛᱚ ᱧᱤᱫᱟᱹ ᱟᱨ ᱡᱚᱢ ᱠᱚ ᱫᱚᱨᱠᱟᱨ ᱵᱟᱹᱱᱩᱜ ᱟᱹᱱᱤᱡ᱾ ᱟᱨ ᱛᱮᱦᱮᱧ ᱱᱟᱜ ᱡᱟᱹᱯᱤᱫ ᱟᱹᱞᱤᱧ, ᱥᱮᱛᱟᱜ ᱠᱚ ᱢᱮᱜᱤ ᱵᱮᱨᱮᱫ ᱠᱟᱛᱮ ᱫᱷᱚᱨᱚ ᱢᱮᱜᱤ ᱠᱚ ᱵᱮᱱᱟᱣ ᱠᱟᱛᱮ ᱡᱚᱢ ᱟᱹᱞᱤᱧ ᱱᱟᱦᱟᱜ ᱟᱨ ᱚᱰᱚᱠᱚᱜᱼᱟ ᱞᱤᱧ᱾ ᱜᱟᱯᱟ ᱥᱮᱛᱟᱜ ᱱᱟᱜ ᱱᱚᱰᱮ ᱟᱨᱟᱣᱩᱱᱰ ᱞᱳᱠᱮᱥᱚᱱ ᱤᱧ ᱫᱮᱠᱷᱟᱣ ᱟᱯᱮᱭᱟ ᱚᱠᱟᱨᱮ ᱠᱮᱢᱯᱤᱝ ᱟᱠᱟᱫ ᱞᱤᱧ᱾ ᱛᱚ ᱠᱟᱹᱴᱤᱡ ᱥᱮᱸᱜᱮᱞ ᱠᱚ ᱡᱩᱞ ᱦᱩᱭ ᱠᱟᱱᱟ, ᱡᱩᱨᱩᱜ ᱠᱟᱱᱟᱞᱤᱧ, ᱛᱟᱨᱯᱚᱨᱮ ᱱᱟᱦᱟᱜ ᱡᱟᱹᱯᱤᱫ ᱟᱹᱞᱤᱧ᱾ ᱛᱚ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ, ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ᱾ ᱟᱨ ᱪᱮᱫ ᱤᱧ ᱞᱟᱹᱭᱟ, ᱳᱠᱮ, ᱵᱟᱭ ᱵᱟᱭ᱾